ᱭᱟ ᱜᱚᱲᱚᱢ ᱠᱩᱲᱤ, ᱟᱹᱰᱤ ᱫᱤᱱ ᱦᱩᱭᱱᱟ, ᱟᱹᱰᱤ ᱫᱤᱱ ᱦᱩᱭᱱᱟ ᱟᱯᱮ ᱥᱮᱱ ᱜᱮ ᱵᱟᱹᱧ ᱦᱮᱡ ᱟᱠᱟᱱᱟ᱾ ᱱᱟᱯᱟᱭᱮᱱᱟ ᱟᱹᱞᱤᱧ ᱦᱮᱡ ᱵᱮᱲᱟ ᱨᱮᱜᱮ ᱟᱢ ᱦᱚᱸᱢ ᱥᱚᱵᱚᱜ ᱚᱰᱚᱠᱮᱱᱟ᱾ ᱟᱫᱚ ᱟᱫᱚ ᱚᱠᱟ ᱛᱮᱵᱤᱱ ᱪᱟᱞᱟᱜ ᱠᱟᱱ ᱛᱟᱦᱮᱸᱫ? ᱚᱠᱟ ᱛᱮᱞᱤᱧ ᱪᱟᱞᱟᱜ ᱠᱟᱱᱟ? ᱟᱯᱮ ᱥᱮᱱ ᱜᱮᱞᱤᱧ ᱦᱮᱡ ᱟᱠᱟᱱᱟ᱾ ᱟᱫᱚ ᱚᱱᱛᱮ ᱨᱮ ᱢᱤᱫᱴᱟᱝ ᱯᱤᱴᱷᱟᱹ, ᱦᱳᱭ, ᱦᱳᱭ᱾ ᱯᱤᱴᱷᱟᱹ ᱢᱤᱫᱴᱟᱝ ᱠᱚ ᱟᱹᱠᱷᱨᱤᱧ ᱟᱠᱟᱱᱟ᱾ ᱦᱚᱯᱚᱱᱤᱧᱮ ᱢᱮᱱ ᱠᱮᱫ, "ᱮ ᱵᱟ, ᱤᱧ ᱫᱚ ᱛᱚᱣᱟᱧ ᱧᱩᱭᱟ᱾" ᱦᱮᱸᱫᱟᱭᱟ ᱵᱮᱴᱟ, ᱟᱢ ᱫᱚ ᱫᱤᱱᱟᱹᱢ ᱦᱤᱞᱳᱜ ᱛᱚᱣᱟ ᱫᱚ ᱚᱠᱟᱨᱤᱧ ᱫᱚᱦᱚ? ᱢᱤᱫᱴᱟᱝ ᱠᱟᱹᱢᱤ ᱦᱩᱭᱩᱜᱼᱟ, ᱪᱚᱞᱚ ᱢᱤᱫᱴᱟᱝ ᱯᱤᱴᱷᱟᱹ ᱜᱮᱞᱟᱝ ᱠᱤᱨᱤᱧᱟ᱾ ᱟᱫᱚ ᱜᱚᱲᱚᱢ ᱠᱩᱲᱤ, ᱟᱫᱚ ᱟᱯᱮ ᱚᱲᱟᱜ ᱨᱮᱫᱚ ᱱᱤᱛᱚᱜ ᱫᱚ ᱚᱠᱚᱭ ᱠᱚ ᱢᱮᱱᱟᱜ ᱠᱚᱣᱟ ᱢᱟᱥᱮ? ᱱᱤᱛᱚᱜ ᱫᱚ ᱟᱭᱳ ᱮᱠᱞᱟ ᱚᱲᱟᱜ ᱨᱮ ᱦᱮᱱᱟᱜ ᱠᱟᱫᱮ, ᱤᱧ ᱫᱚ ᱠᱟᱹᱴᱤᱡ ᱫᱟᱬᱟ ᱵᱟᱲᱟᱧ ᱪᱟᱞᱟᱜ ᱠᱟᱱᱟ᱾ ᱚ, ᱠᱤᱢᱤᱱᱤᱧ ᱢᱮᱱᱟᱭᱟ ᱵᱟ? ᱦᱳᱭ᱾ ᱠᱤᱢᱤᱱᱤᱧ ᱢᱮᱱᱟᱭᱟ ᱟᱨ ᱟᱢ ᱫᱚ ᱠᱟᱹᱴᱤᱡ ᱮᱢ ᱫᱟᱬᱟᱱ ᱠᱟᱱᱟ ᱵᱟ? ᱦᱳᱭ, ᱦᱳᱭ᱾ ᱱᱟᱯᱟᱭ ᱱᱟ ᱧᱮᱯᱮᱞ ᱱᱟᱞᱟᱝ᱾ ᱵᱟᱰᱟᱭᱟᱢ ᱜᱚᱲᱚᱢ ᱠᱩᱲᱤ? ᱪᱮᱫ ᱠᱟᱛᱷᱟ? ᱤᱧ ᱢᱟ ᱯᱟᱨᱟ ᱟᱞᱮ ᱴᱚᱞᱟ ᱨᱮ ᱢᱟᱹᱡᱷᱤ ᱦᱟᱲᱟᱢ ᱢᱤᱱᱟᱹᱧ᱾ ᱢᱟᱹᱡᱷᱤ ᱦᱟᱲᱟᱢ ᱢᱮᱱᱟᱢᱟ? ᱢᱟᱹᱡᱷᱤ ᱦᱟᱲᱟᱢ ᱢᱤᱱᱟᱹᱧ ᱵᱟ ᱪᱮᱛᱟ᱾ ᱥᱟᱞᱟ ᱵᱚᱥᱮ ᱨᱮ ᱨᱟᱹᱜᱤ ᱠᱚᱛᱤᱧ ᱨᱟᱠᱟᱵ ᱞᱮᱱᱠᱷᱟᱱ ᱚᱱᱟ ᱢᱟᱹᱡᱷᱤ ᱯᱟᱨᱜᱟᱱᱟ ᱦᱚᱸ ᱤᱧ ᱫᱚ ᱟᱲᱟᱜ ᱜᱤᱰᱤ ᱥᱟᱱᱟᱧᱟ᱾ ᱥᱟᱞᱟ ᱢᱟᱹᱡᱷᱤ ᱦᱟᱲᱟᱢ ᱠᱷᱟᱹᱛᱤᱨ ᱛᱮ ᱟᱢ ᱥᱟᱞᱟᱜ ᱦᱚᱸ ᱵᱟᱹᱧ ᱧᱟᱯᱟᱢ ᱫᱟᱲᱮᱭᱟᱜ ᱠᱟᱱᱟ᱾ ᱚ ᱦᱚᱸ, ᱚᱱᱟ ᱟᱫᱚ ᱵᱟᱠᱷᱟᱱ ᱥᱟᱞᱟ ᱵᱚᱥᱮ ᱨᱮ ᱨᱟᱹᱜᱤ ᱵᱟᱭ ᱨᱟᱠᱟᱵ ᱛᱟᱢᱟ ᱢᱟᱥᱮ? ᱨᱟᱠᱟᱵ ᱜᱮᱭᱟ᱾ ᱮᱴᱮᱭᱟ ᱜᱚᱲᱚᱢ ᱠᱩᱲᱤ, ᱟᱫᱚ ᱢᱚᱱᱮ ᱢᱚᱱᱮ ᱛᱮᱫᱚ ᱪᱮᱫ ᱵᱟᱢ ᱩᱭᱦᱟᱹᱨ ᱵᱟᱲᱟᱭᱟ ᱱᱤᱭᱟᱹ ᱟᱢ ᱜᱚᱲᱚᱢ ᱦᱟᱲᱟᱢ ᱫᱚ? ᱪᱮᱠᱟ ᱵᱟᱝᱟ? ᱩᱭᱦᱟᱹᱨᱮᱭᱟᱢ ᱥᱮ? ᱟᱫᱚ ᱵᱟᱠᱷᱟᱱ ᱟᱢ ᱞᱮᱠᱟᱱ ᱠᱩᱪᱤ ᱠᱩᱲᱤ ᱥᱟᱞᱟᱜ ᱨᱚᱯᱚᱲ ᱵᱚᱥᱮ ᱨᱟᱹᱲᱩ ᱨᱮ ᱠᱷᱟᱹᱞᱤ ᱦᱤᱴ ᱜᱮ ᱨᱟᱠᱟᱵᱟ᱾ ᱱᱚᱰᱮ ᱪᱮᱫ ᱮᱢ ᱦᱩᱨᱤ ᱵᱟᱲᱟᱭᱮᱫᱼᱟ? ᱟᱞᱟᱝ ᱢᱟ ᱥᱮᱱᱚᱜ ᱠᱟᱱᱟᱞᱟᱝ ᱦᱟᱱᱛᱮ, ᱮᱱᱟᱝ ᱨᱮᱢ ᱞᱟᱹᱭ ᱠᱮᱭᱟ᱾ ᱜᱟᱹᱭ ᱫᱚ ᱱᱟᱦᱟᱜ ᱤᱧ ᱠᱤᱨᱤᱧᱟᱢ ᱜᱮᱭᱟ᱾ ᱟᱫᱚ ᱤᱧ ᱫᱚ ᱩᱱᱟᱹᱜ ᱥᱟᱺᱜᱤᱧ ᱤᱧ ᱥᱮᱴᱮᱨᱱᱟ, ᱟᱢ ᱫᱚ ᱱᱚᱰᱮ ᱜᱮ ᱦᱮᱱᱟᱢᱟ᱾ ᱪᱚᱞᱚ, ᱪᱚᱞᱚ᱾ ᱭᱟ, ᱦᱟᱯᱮ, ᱱᱩᱭᱟᱜ ᱦᱚᱯᱚᱱᱤᱧ ᱵᱩᱡᱷᱟᱹᱣᱟ᱾ ᱪᱮᱫ ᱦᱚᱸ ᱵᱟᱭ ᱵᱟᱰᱟᱭᱟ᱾ ᱱᱩᱭ ᱞᱟᱹᱜᱤᱫ ᱜᱮ ᱱᱟᱜ ᱜᱟᱹᱭ ᱫᱚᱞᱤᱧ ᱠᱤᱨᱤᱧᱮ ᱠᱟᱱᱟ, ᱵᱩᱡᱷᱟᱹᱣ ᱥᱮ᱾ ᱟᱨᱮ ᱜᱚᱲᱚᱢ ᱠᱩᱲᱤ, ᱮᱠᱪᱩᱭᱮᱞᱤ ᱢᱟᱱᱮ ᱠᱟᱛᱷᱟᱴᱟ ᱦᱩᱭᱩᱜ ᱠᱟᱱᱟ᱾ ᱮ ᱵᱟ, ᱮ ᱵᱟ᱾ ᱟᱪᱪᱷᱟ, ᱟᱪᱪᱷᱟ᱾ ᱥᱮᱱᱚᱜ ᱟᱞᱟᱝ, ᱪᱚᱞᱚ, ᱟᱹᱭᱩᱵᱚᱜ ᱫᱚᱞᱟᱝ ᱦᱟᱸᱜ᱾ ᱟᱢ ᱢᱤᱫᱴᱟᱝ ᱠᱟᱛᱷᱟᱧ ᱢᱮᱛᱟᱢ ᱠᱟᱱᱟ᱾ ᱩᱱᱤ ᱡᱟᱦᱟᱸᱭ ᱜᱟᱹᱭ ᱞᱟᱝ ᱠᱤᱨᱤᱧᱮ ᱞᱟᱹᱜᱤᱫ, ᱟᱢ ᱞᱟᱹᱜᱤᱫ, ᱤᱧ ᱞᱟᱹᱜᱤᱫ ᱫᱚ ᱵᱟᱝᱟ᱾ ᱩᱱᱤ ᱜᱟᱹᱭ ᱫᱚ ᱱᱟᱦᱟᱜ, ᱵᱩᱡᱷᱟᱹᱣ ᱥᱮ, ᱤᱧ ᱢᱮᱱᱟᱭᱟ ᱚᱲᱟᱜ ᱨᱮ, ᱱᱟᱥᱮᱱᱟᱜ, ᱱᱟᱥᱮᱱᱟᱜ ᱱᱩᱭ ᱜᱚᱲᱚᱢ ᱠᱩᱲᱤ ᱥᱟᱞᱟᱜ ᱠᱟᱹᱴᱤᱡ ᱨᱚᱯᱚᱲ ᱛᱚᱨᱟ ᱧᱚᱜᱚᱜᱼᱟ᱾ ᱤᱱᱟᱹ ᱯᱚᱨᱮ ᱟᱢ ᱫᱚ ᱱᱟᱦᱟᱜ ᱜᱟᱹᱭ ᱠᱤᱨᱤᱧ ᱤᱫᱤᱭᱮᱫ ᱢᱮᱜᱮ ᱫᱚ, ᱵᱩᱡᱷᱟᱹᱣᱮᱫ ᱟᱢ ᱥᱮ ᱵᱟᱝ? Oh no! ᱟᱹᱰᱤ ᱫᱩᱠ ᱠᱟᱛᱷᱟ, ᱤᱧᱟᱹᱜ ᱫᱚ ᱠᱷᱟᱹᱞᱤ ᱫᱩᱠ ᱜᱮ ᱢᱮᱱᱟᱜᱼᱟ, ᱥᱩᱠ ᱜᱮ ᱵᱟᱹᱱᱩᱜᱼᱟ ᱡᱤᱵᱚᱱ ᱨᱮ᱾ ᱤᱧ ᱵᱟᱵᱟ ᱟᱹᱰᱤ ᱨᱳᱢᱟᱱᱴᱤᱠ ᱮ ᱠᱟᱛᱷᱟᱜ ᱠᱟᱱᱟ᱾ ᱥᱟᱹᱨᱤ ᱨᱮᱫᱚ ᱦᱩᱭᱩᱜ ᱠᱟᱱᱟ, ᱤᱧ ᱵᱟᱵᱟ ᱡᱟᱦᱟᱸᱭ ᱜᱚᱲᱚᱢ ᱠᱩᱲᱤᱭᱟᱭ ᱠᱟᱱᱟᱭ, ᱩᱱᱤ ᱫᱚ ᱤᱧᱤᱡ ᱫᱩᱞᱟᱹᱲ ᱜᱟᱛᱮ ᱠᱟᱱᱟᱭ᱾ ᱩᱦᱩᱸ, ᱵᱟᱝ ᱦᱩᱭ ᱫᱟᱲᱮᱭᱟᱜᱼᱟ᱾ ᱦᱟᱯᱮᱧ ᱪᱟᱞᱟᱣ ᱞᱮᱱ ᱜᱮ, ᱤᱧ ᱵᱟᱵᱟᱧ ᱜᱚᱦᱚᱲ ᱟᱹᱜᱩᱭᱮᱭᱟ᱾ ᱟᱢ ᱵᱟᱵᱟ ᱥᱟᱞᱟᱜ ᱫᱚ ᱟᱹᱞᱤᱧ ᱞᱤᱧ ᱯᱩᱨᱟᱹ ᱞᱤᱧ ᱠᱟᱛᱷᱟ ᱞᱮᱱᱟ᱾ ᱟᱢ ᱞᱤᱧ ᱮ ᱵᱟ, ᱮ ᱵᱟ, ᱪᱚᱞᱚ ᱛᱚ, ᱪᱚᱞᱚ, ᱪᱚᱞᱚ, ᱚᱠᱛᱚ ᱵᱟᱹᱱᱩᱜᱼᱟ᱾ ᱟᱨ ᱜᱚᱲᱚᱢ ᱠᱩᱲᱤ, ᱢᱟ ᱛᱚᱵᱮ, ᱦᱮᱸ, ᱧᱟᱯᱟᱢ ᱦᱩᱭᱩᱜᱼᱟ᱾ ᱧᱮᱞᱟᱢ, ᱪᱮᱫ ᱮᱢ ᱠᱚᱭᱚᱜ ᱤᱧ ᱠᱟᱱᱟ? ᱚᱱᱠᱟ ᱪᱮᱫ ᱮᱢ ᱠᱚᱭᱚᱜ ᱤᱧ ᱠᱟᱱᱟ ᱢᱟᱥᱮ? ᱢᱤᱫ ᱫᱷᱟᱣ ᱤᱧ ᱛᱷᱟᱯᱟ ᱢᱮᱭᱟ, ᱱᱚᱰᱮ ᱜᱮᱢ ᱵᱷᱤᱸᱫᱟᱹᱲ ᱩᱛᱟᱹᱨᱚᱜᱼᱟ ᱦᱟᱸᱜ᱾ ᱠᱷᱟᱹᱞᱤ ᱠᱚᱭᱚᱜ ᱟᱹᱧ ᱠᱟᱱᱟᱭ᱾ ᱛᱤᱱ ᱢᱟᱨᱟᱝ ᱮᱢ ᱵᱷᱩᱞ ᱠᱟᱜᱼᱟ ᱵᱟᱲᱟᱭᱟ? ᱛᱤᱱ ᱢᱟᱨᱟᱝ ᱮᱢ ᱵᱷᱩᱞ ᱠᱟᱜᱼᱟ? ᱪᱮᱫ ᱤᱧ ᱵᱷᱩᱞ ᱠᱮᱜᱼᱟ ᱤᱧ ᱫᱚ? ᱪᱮᱫ ᱮᱢ ᱵᱷᱩᱞ ᱠᱟᱜᱼᱟ? ᱤᱱ ᱦᱤᱞᱳᱜ ᱡᱮ, ᱦᱮᱸ? ᱤᱱ ᱦᱤᱞᱳᱜ ᱡᱮ᱾ ᱛᱤᱥ ᱦᱤᱞᱳᱜ? ᱦᱚᱞᱟᱱᱚᱜ᱾ ᱛᱤᱥᱚᱜ? ᱦᱚᱞᱟ ᱡᱮ ᱤᱱᱟᱹ ᱛᱟᱨᱟᱥᱤᱧ ᱵᱮᱲᱟ ᱤᱧ ᱵᱟᱵᱟ ᱛᱮᱞᱤᱧ ᱜᱟᱹᱭ ᱯᱟᱱᱛᱮ ᱞᱤᱧ ᱥᱮᱱᱚᱜ ᱠᱟᱱ ᱛᱟᱦᱮᱸᱫ ᱫᱚ᱾ ᱦᱳᱭ᱾ ᱟᱢ ᱫᱚ ᱪᱮᱫᱟᱜ ᱤᱧ ᱵᱟᱵᱟ ᱥᱟᱞᱟᱜ ᱫᱚ ᱩᱱᱟᱹᱜ ᱪᱮᱨᱮᱡ ᱪᱮᱯᱮᱡ ᱠᱟᱛᱮᱫ ᱫᱚᱢ ᱨᱚᱯᱚᱲ ᱠᱟᱱᱟ ᱢᱟᱥᱮ? ᱟᱫᱚ ᱩᱱᱤ ᱫᱚ ᱜᱤᱫᱽᱨᱟᱹ ᱠᱷᱚᱱ ᱜᱮ ᱪᱮᱨᱮᱡ ᱟᱹᱜᱩᱭᱤᱧ ᱠᱟᱱᱟ, ᱚᱱᱟᱛᱮ ᱵᱟᱹᱧ ᱢᱟᱱᱟ ᱫᱟᱲᱮ ᱟᱫᱮᱭᱟ᱾ ᱜᱤᱫᱽᱨᱟᱹ ᱠᱷᱚᱱ ᱵᱟ? ᱦᱳᱭ᱾ ᱜᱤᱫᱽᱨᱟᱹ ᱠᱷᱚᱱ ᱱᱚᱝᱠᱟ ᱜᱚᱲᱚᱢ ᱜᱚᱲᱚᱢ ᱠᱟᱛᱮ ᱱᱚᱝᱠᱟ ᱵᱟᱲᱟ ᱢᱮᱭᱟᱭ ᱫᱩᱱᱤᱭᱟᱹ, ᱦᱮᱸ? ᱦᱮᱸ? ᱥᱮ ᱢᱚᱱᱮ ᱢᱚᱱᱮ ᱛᱮ ᱠᱩᱥᱤᱭᱟᱢ ᱠᱟᱱᱟ? ᱚᱱᱟ ᱠᱟᱛᱷᱟ ᱫᱚ ᱵᱟᱹᱧ ᱵᱟᱲᱟᱭᱟ, ᱦᱟᱞᱮ ᱜᱤᱫᱽᱨᱟᱹ ᱠᱷᱚᱱ ᱜᱮ ᱪᱮᱨᱮᱡ ᱟᱹᱜᱩᱭᱤᱧ ᱠᱟᱱᱟ᱾ ᱢᱮᱱᱠᱷᱟᱱ ᱟᱢ ᱢᱟᱢ ᱵᱟᱲᱟᱭᱟ ᱟᱞᱟᱝ ᱵᱷᱤᱛᱤᱨ ᱨᱮ ᱫᱩᱞᱟᱹᱲ ᱥᱟᱹᱜᱟᱹᱭ ᱢᱮᱱᱟᱜᱼᱟ, ᱦᱮᱸ ᱥᱮ ᱵᱟᱝ? ᱦᱳᱭ, ᱢᱮᱱᱟᱜ ᱜᱮᱭᱟ᱾ ᱟᱫᱚ ᱫᱩᱞᱟᱹᱲ ᱥᱟᱹᱜᱟᱹᱭ ᱢᱮᱱᱟᱜᱼᱟ, ᱢᱟᱱᱟ ᱠᱟᱛᱷᱟ ᱥᱮ ᱟᱢ ᱢᱮᱛᱟᱭ ᱢᱮ, "ᱮ ᱦᱟᱲᱟᱢ, ᱱᱮᱛᱟᱨ ᱫᱚ ᱤᱧ ᱫᱩᱧ ᱢᱟᱨᱟᱝ ᱮᱱᱟ, ᱞᱟᱡᱟᱜ ᱠᱟᱹᱱᱟᱹᱧ, ᱟᱞᱚᱢ ᱨᱚᱲᱟᱹᱧᱟ᱾" ᱵᱟᱝᱟ, ᱛᱟᱭᱚᱢ ᱛᱮᱫᱚᱧ ᱢᱟᱱᱟᱭᱟ ᱱᱟᱦᱟᱜ᱾ ᱦᱮᱸ? ᱢᱟᱱᱟᱭᱟᱹᱧ᱾ ᱟᱢ ᱡᱮ ᱪᱮᱫ ᱤᱧ ᱢᱮᱛᱟᱢᱟ, ᱤᱧ ᱥᱟᱢᱟᱝ ᱨᱮ ᱢᱤᱫᱴᱟᱝ ᱫᱩᱞᱟᱹᱲ ᱜᱟᱛᱮ ᱥᱟᱢᱟᱝ ᱨᱮ ᱡᱩᱫᱤ ᱢᱤᱫᱴᱟᱝ ᱪᱮᱫ ᱞᱮᱠᱟ ᱵᱩᱡᱷᱟᱹᱜ ᱟᱢ ᱴᱷᱤᱠᱟᱹ ᱫᱟᱲᱮᱭᱟᱜ ᱠᱟᱱᱟ ᱛᱚ? ᱵᱟᱝᱟ, ᱟᱞᱚᱢ ᱨᱟᱜᱟ᱾ ᱟᱨ ᱫᱩᱥᱨᱟᱹ ᱵᱟᱨ ᱠᱷᱚᱱ ᱫᱚ ᱚᱱᱠᱟ ᱵᱟᱹᱧ ᱵᱷᱩᱞᱟ᱾ ᱤᱧ ᱡᱮ ᱮᱠᱞᱟ ᱨᱮ ᱛᱤᱱᱟᱹᱜ ᱤᱧ ᱨᱟᱜ ᱠᱮᱜᱼᱟ, ᱫᱚᱢᱮᱧ ᱨᱟᱜ ᱠᱮᱜᱼᱟ, ᱵᱩᱡᱷᱟᱹᱣ, ᱫᱚᱢᱮᱧ ᱨᱟᱜ ᱠᱮᱜᱼᱟ᱾ ᱛᱟᱯᱚᱨᱮ ᱢᱚᱱᱮ ᱢᱚᱱᱮ ᱛᱤᱧ ᱵᱷᱟᱹᱵᱤ ᱠᱮᱜᱼᱟ, ᱡᱟᱹᱯᱤᱫ ᱨᱮ ᱤᱧ ᱵᱟᱵᱟ ᱫᱷᱤᱨᱤ ᱛᱟᱱᱟᱜ ᱤᱧ ᱜᱤᱰᱤᱭᱟᱭᱟ᱾ ᱟᱨᱦᱚᱸᱧ ᱵᱷᱟᱹᱵᱤ ᱠᱮᱜᱼᱟ, ᱡᱟᱱᱟᱢ ᱵᱟᱵᱟ ᱠᱟᱱᱟᱭ, ᱪᱤᱠᱟᱹᱛᱤᱧ ᱜᱤᱰᱤᱭᱟᱭᱟ? ᱦᱳᱭ ᱯᱟᱨᱟ᱾ ᱵᱩᱡᱷᱟᱹᱣ ᱥᱮ? ᱦᱳᱭ᱾ ᱧᱮᱞ ᱢᱮ, ᱤᱧ ᱵᱟᱵᱟ ᱫᱚ ᱟᱢᱮ ᱜᱚᱲᱚᱢᱟᱢᱟ, ᱤᱧ ᱫᱚ ᱚᱱᱟ ᱫᱚ ᱵᱟᱹᱧ ᱵᱟᱲᱟᱭᱟ᱾ ᱢᱮᱱᱠᱷᱟᱱ ᱟᱞᱟᱝ ᱢᱟᱲᱟᱝ ᱞᱟᱝ ᱫᱩᱞᱟᱹᱲ ᱠᱟᱜᱼᱟ, ᱦᱮᱸ? ᱛᱟᱭᱚᱢ ᱛᱤᱧ ᱵᱟᱲᱟᱭ ᱠᱮᱜᱼᱟ ᱤᱧ ᱵᱟᱵᱟ ᱫᱚᱭ ᱜᱚᱲᱚᱢᱟᱢ ᱠᱟᱱᱟ᱾ ᱚᱠᱟ ᱥᱮᱱᱛᱮ ᱜᱚᱲᱚᱢᱟᱢ ᱠᱟᱱᱟ, ᱚᱱᱟ ᱫᱚ ᱟᱡ ᱜᱮᱭ ᱵᱟᱲᱟᱭᱟ, ᱟᱡ ᱜᱮ ᱵᱩᱡᱷᱟᱹᱣ? ᱵᱟᱲᱟᱭᱟ᱾ ᱧᱮᱞ ᱢᱮ, ᱮᱱᱛᱮ ᱨᱮᱦᱚᱸ ᱟᱢ ᱫᱚᱧ ᱤᱫᱤ ᱢᱮ ᱜᱮᱭᱟ ᱦᱟᱸᱜ, ᱦᱮᱸ? ᱦᱳᱭ ᱯᱟᱨᱟ, ᱟᱢ ᱫᱚᱢ ᱵᱷᱟᱹᱵᱤᱜᱼᱟ ᱯᱟᱞᱮ ᱤᱧ ᱫᱚ ᱟᱢ ᱫᱚ ᱵᱟᱹᱧ ᱫᱩᱞᱟᱹᱲᱟᱢ ᱠᱟᱱᱟ, ᱫᱚᱢᱮᱧ ᱫᱩᱞᱟᱹᱲᱟᱢ ᱠᱟᱱᱟ᱾ ᱫᱚᱢᱮᱢ ᱫᱩᱞᱟᱹᱲᱤᱧ ᱠᱟᱱᱟ? ᱦᱳᱭ᱾ ᱥᱟᱹᱨᱤᱢ ᱞᱟᱹᱭᱮᱜᱼᱟ? ᱦᱳᱭ᱾ ᱥᱟᱹᱨᱤᱢ ᱞᱟᱹᱭᱮᱜᱼᱟ? ᱦᱳᱭ, ᱥᱟᱹᱨᱤ ᱜᱮ᱾ ᱥᱟᱹᱨᱤᱢ ᱞᱟᱹᱭᱮᱜᱼᱟ ᱵᱟ? ᱦᱳᱭ᱾ ᱤᱧ ᱱᱚᱣᱟ ᱠᱚ ᱠᱟᱛᱷᱟᱧ ᱟᱸᱡᱚᱢᱮᱫ ᱠᱷᱟᱱ ᱫᱚᱢᱮ ᱠᱩᱥᱤᱧ ᱵᱩᱡᱷᱟᱹᱣᱮᱫᱼᱟ᱾ ᱟᱢ ᱫᱚ ᱠᱩᱥᱤ ᱵᱩᱡᱷᱟᱹᱣ ᱢᱮᱥᱮ, ᱱᱚᱝᱠᱟ ᱜᱮ ᱤᱧ ᱦᱚᱸ ᱫᱚᱢᱮ ᱠᱩᱥᱤᱧ ᱵᱩᱡᱷᱟᱹᱣ ᱤᱱᱟᱹ ᱠᱷᱟᱱ᱾ ᱫᱚᱢᱮ ᱠᱩᱥᱤ, ᱤᱧ ᱛᱮᱦᱮᱧ ᱵᱟᱨ ᱵᱟᱹᱴᱤ ᱜᱟᱱ ᱫᱟᱠᱟᱧ ᱡᱚᱢᱟ ᱨᱟᱹᱥᱠᱟᱹ ᱛᱮ᱾ ᱦᱳᱭ, ᱥᱤᱠᱷᱟᱹ ᱠᱚᱢ ᱧᱚᱜ ᱨᱟᱯᱟᱜ ᱧᱚᱜ ᱠᱚᱢ, ᱦᱳᱭ ᱥᱮ᱾ ᱦᱳᱭ, ᱦᱳᱭ, ᱦᱳᱭ᱾ ᱦᱳᱭ᱾ ᱥᱟᱹᱨᱤ ᱜᱮ, ᱟᱢ ᱛᱤᱥᱤᱧ ᱤᱫᱤ ᱩᱛᱟᱹᱨ ᱢᱮᱭᱟ ᱟᱞᱮ ᱚᱲᱟᱜ ᱛᱮ, ᱤᱱᱟᱹ ᱯᱚᱨᱮ ᱤᱧᱟᱹᱜ ᱢᱟᱨᱟᱝ ᱴᱮᱱᱥᱚᱱ ᱪᱟᱵᱟᱜᱼᱟ᱾ ᱦᱳᱭ᱾ ᱤᱱᱟᱹ ᱯᱚᱨᱮ, ᱵᱟᱠᱷᱟᱡ ᱫᱚ ᱤᱧ ᱫᱚ ᱩᱱᱤ ᱡᱮ ᱟᱞᱮᱭᱤᱡ ᱦᱟᱲᱟᱢ ᱤᱧ ᱵᱟᱵᱟ ᱦᱟᱸᱜ, ᱦᱳᱭ᱾ ᱩᱱᱤᱭᱟᱜ ᱠᱟᱛᱷᱟᱧ ᱩᱭᱦᱟᱹᱨᱮᱫ ᱠᱷᱟᱱ ᱠᱷᱟᱹᱞᱤ ᱫᱚᱢᱮ ᱚᱠᱟ ᱞᱮᱠᱟ ᱪᱚᱝ ᱵᱩᱡᱷᱟᱹᱣᱮᱫᱼᱟ᱾ ᱫᱚᱢᱮ ᱨᱤᱥᱟᱹᱣ ᱜᱮᱢ ᱵᱩᱡᱷᱟᱹᱣᱮᱫᱼᱟ ᱥᱮ? ᱟᱫᱚ ᱤᱧ ᱢᱟᱲᱟᱝ ᱨᱮ ᱚᱱᱮ ᱚᱱᱠᱟᱭᱮᱫ ᱢᱮ ᱫᱚᱭ, ᱢᱟᱥᱮ ᱞᱟᱹᱭ ᱢᱮ᱾ ᱟᱫᱚ ᱩᱱᱤ ᱦᱚᱸ ᱪᱮᱫ ᱮᱢ ᱢᱮᱛᱟᱭᱟ, ᱜᱤᱫᱽᱨᱟᱹ ᱠᱷᱚᱱᱮ ᱯᱟᱹᱨᱠᱟᱹᱣ ᱟᱹᱜᱩ ᱟᱠᱟᱫᱤᱧᱟ᱾ ᱤᱧᱟᱹᱜ ᱡᱤᱵᱚᱱ ᱨᱮᱫᱚ ᱢᱤᱢᱤᱫ ᱫᱷᱟᱣ ᱱᱚᱝᱠᱟᱧ ᱩᱭᱦᱟᱹᱨ ᱠᱷᱟᱱ ᱫᱚᱢᱮ ᱨᱟᱨᱟᱜ ᱥᱟᱱᱟᱧᱟ᱾ ᱤᱧ ᱫᱚᱧ ᱵᱷᱟᱹᱵᱤᱭᱟ, ᱤᱧᱟᱹᱜ ᱡᱤᱵᱚᱱ ᱨᱮᱫᱚ ᱠᱷᱟᱹᱞᱤ ᱫᱩᱠ ᱟᱨ ᱫᱩᱠ ᱜᱮ ᱢᱮᱱᱟᱜᱼᱟ᱾ ᱵᱟᱝ᱾ ᱠᱮᱛᱮ ᱱᱤᱛ ᱜᱮ ᱦᱩᱱᱟᱹᱝ ᱤᱧ ᱥᱚᱵᱚᱜ ᱜᱚᱡ ᱠᱟᱜ ᱵᱤᱱᱟ ᱦᱩᱱᱟᱹᱝ ᱜᱟᱢ ᱵᱤᱱ᱾ ᱦᱮᱛᱮᱭᱟ, ᱵᱟᱝᱟ, ᱵᱟᱝᱟ, ᱦᱮᱛᱮᱭᱟ᱾ ᱟᱢ ᱫᱚᱢ ᱵᱟᱰᱟᱭᱟ ᱥᱮ ᱵᱟᱝᱟ, ᱦᱮᱸ? ᱚᱦᱚᱢᱚ, ᱱᱩᱭ ᱫᱚ ᱮᱸᱜᱟᱢᱮᱢ ᱤᱧᱤᱡ ᱜᱚᱲᱚᱢ ᱠᱩᱲᱤ ᱠᱟᱱᱟᱢ᱾ ᱱᱤᱛ ᱜᱮ ᱵᱚᱥᱮ ᱨᱟᱹᱜᱤ ᱠᱚᱢ ᱨᱟᱠᱟᱵ ᱦᱚᱪᱚᱭᱮᱫ ᱛᱤᱧᱟ᱾ ᱮ ᱵᱟ, ᱦᱮᱸ? ᱮ ᱵᱟ, ᱮ ᱵᱟ, ᱟᱢ ᱢᱟ ᱦᱟᱱᱟ ᱴᱚᱞᱟᱢ ᱥᱮᱱ ᱞᱮᱱ ᱫᱚ? ᱭᱟ, ᱦᱟᱱᱟ ᱴᱚᱞᱟ, ᱱᱟᱣᱟ ᱴᱚᱞᱟ, ᱱᱟᱣᱟ ᱴᱚᱞᱟ, ᱡᱟᱦᱟᱸ ᱴᱚᱞᱟ ᱜᱤᱧ ᱥᱮᱱ, ᱢᱮᱱᱠᱷᱟᱱ ᱱᱩᱭ ᱤᱧᱤᱡ ᱜᱚᱲᱚᱢ ᱠᱩᱲᱤ ᱥᱟᱞᱟᱜ ᱟᱢ ᱫᱚ ᱱᱚᱰᱮ ᱪᱮᱫ ᱮᱢ ᱛᱟᱨᱮ ᱱᱟᱨᱮᱭᱮᱫ ᱛᱟᱦᱮᱸ, ᱞᱟᱹᱭ ᱢᱮᱥᱮ? ᱮ ᱵᱟ, ᱟᱸᱡᱚᱢ ᱢᱮ, ᱮ ᱵᱟ, ᱟᱸᱡᱚᱢ ᱢᱮ, ᱵᱮᱥ ᱵᱮᱥ ᱛᱤᱧ ᱢᱮᱛᱟᱢ ᱠᱟᱱᱟ ᱵᱟ, ᱨᱟᱹᱜᱤ ᱨᱟᱠᱟᱵᱚᱜ ᱠᱟᱱᱟ ᱱᱚᱣᱟ ᱪᱚᱴ ᱩᱵ ᱨᱮ᱾ ᱡᱩᱫᱤ ᱪᱚᱴ ᱩᱵ ᱨᱮ ᱨᱟᱹᱜᱤ ᱨᱟᱠᱟᱵᱚᱜᱼᱟ ᱥᱮ, ᱡᱟᱸᱜᱟ ᱩᱵ ᱠᱚ ᱤᱧᱟᱹᱜ ᱫᱚ ᱧᱩᱨ ᱪᱟᱵᱟᱜᱼᱟ, ᱱᱚᱣᱟ ᱩᱭᱦᱟᱹᱨ ᱫᱚᱦᱚ ᱠᱟᱜ ᱢᱮ ᱵᱟ᱾ ᱮᱸᱜᱟᱢ, ᱤᱧᱟᱹᱜ ᱜᱮᱛᱚ ᱵᱚᱥᱮ ᱨᱟᱹᱜᱤ ᱛᱤᱧ ᱨᱟᱠᱟᱵ ᱠᱟᱱᱟ ᱭᱟ᱾ ᱨᱟᱠᱟᱵ ᱠᱟᱱᱟ᱾ ᱨᱟᱠᱟᱵ ᱠᱟᱱᱟ, ᱮᱸᱜᱟᱢ, ᱱᱤᱛ ᱜᱮᱞᱟᱝ ᱚᱫᱷᱟᱣ ᱟᱠᱟᱫ ᱢᱮᱠᱷᱟᱱ᱾ ᱵᱟᱝᱟ, ᱵᱟᱝᱟ, ᱟᱢ ᱫᱚ ᱞᱟᱹᱭ ᱢᱮᱥᱮ, ᱱᱩᱭ ᱞᱤᱫᱷᱨᱤ ᱜᱚᱲᱚᱢ ᱥᱟᱞᱟᱜ ᱫᱚ, ᱵᱟᱝᱟ, ᱵᱟᱝᱟ, ᱱᱩᱭ ᱤᱧᱤᱡ ᱞᱤᱫᱷᱨᱤ ᱜᱚᱲᱚᱢ ᱥᱟᱞᱟᱜ ᱫᱚ ᱟᱢ ᱫᱚ ᱱᱚᱰᱮ ᱪᱮᱫ ᱜᱮᱭᱟ, ᱢᱤᱫ ᱴᱷᱮᱱ ᱥᱩᱯᱩᱨ ᱥᱩᱯᱩᱨ ᱡᱚᱲ ᱯᱚᱛᱟᱢ ᱡᱩᱨᱤ ᱡᱟᱲᱟᱝ ᱞᱮᱠᱟ ᱢᱟᱥᱮ ᱢᱟ ᱠᱟᱛᱷᱟᱭ ᱠᱟᱱᱟ ᱢᱟᱥᱮ ᱞᱟᱹᱭ ᱢᱮ᱾ ᱮ ᱵᱟ, ᱫᱩᱞᱟᱹᱲ, ᱫᱩᱞᱟᱹᱲ, ᱫᱩᱞᱟᱹᱲ ᱜᱟᱛᱮ ᱠᱟᱱ ᱛᱤᱧ ᱭᱟ, ᱫᱚ ᱵᱟᱝ᱾ ᱛᱷᱤᱨᱚᱜ ᱢᱮ, ᱟᱢᱟᱜ ᱫᱩᱞᱟᱹᱲ ᱫᱚ ᱦᱟᱱᱟ ᱜᱟᱰᱟ ᱞᱟᱴᱟ ᱥᱮᱱ ᱨᱮ ᱫᱚᱦᱚ ᱠᱟᱜ ᱢᱮᱥᱮ᱾ ᱮᱸᱜᱟᱢᱮᱢ, ᱮᱸᱜᱟᱢᱮᱢ, ᱤᱧᱤᱡ ᱜᱚᱲᱚᱢ ᱠᱩᱲᱤ ᱥᱟᱞᱟᱜ ᱫᱚ ᱟᱢ ᱫᱚ ᱪᱮᱫ ᱚᱱᱠᱟ ᱫᱚ? ᱮ ᱵᱟ, ᱮ ᱵᱟ, ᱱᱩᱭ ᱫᱚ ᱦᱮᱸ, ᱜᱟᱯᱟ ᱢᱮᱭᱟᱝ ᱜᱮ᱾ ᱜᱟᱯᱟ ᱢᱮᱭᱟᱝ ᱜᱮ? ᱜᱟᱯᱟ ᱢᱮᱭᱟᱝ ᱜᱮ ᱦᱮᱸ, ᱚᱲᱟᱜ ᱛᱮ ᱤᱫᱤᱭ ᱠᱷᱟᱱ, ᱱᱩᱭ ᱫᱚ ᱦᱟᱸᱜ ᱮᱢ ᱠᱤᱢᱤᱱᱟᱭᱟ, ᱢᱮᱱᱫᱚ ᱭᱟ, ᱵᱟᱹᱦᱩ᱾ ᱛᱷᱤᱨᱚᱜ ᱢᱮᱭᱟ᱾ ᱠᱤᱢᱤᱱ ᱜᱚᱫᱮᱭᱟᱹᱧ᱾ ᱦᱮᱛᱤᱭᱟ, ᱟᱢ ᱫᱚ ᱪᱮᱫ ᱫᱤᱥᱚᱢ ᱨᱮ ᱠᱩᱲᱤ ᱫᱚ ᱵᱟᱭ ᱡᱩᱴᱟᱹᱣᱟᱫ ᱢᱮᱭᱟ, ᱦᱮᱸ? ᱵᱟᱝᱟ, ᱵᱟᱝᱟ, ᱫᱤᱥᱚᱢ ᱨᱮ ᱠᱩᱲᱤ ᱫᱚ ᱵᱟᱭ ᱡᱩᱴᱟᱹᱣᱟᱫ ᱢᱮᱭᱟ᱾ ᱞᱟᱥᱴ ᱨᱮ ᱤᱧ ᱢᱤᱫᱴᱟᱝ ᱟᱹᱛᱩ ᱨᱤᱱᱤᱡ ᱢᱟᱹᱡᱷᱤ ᱦᱟᱲᱟᱢ, ᱤᱧᱟᱹᱜ ᱵᱚᱦᱚᱜ ᱟᱢᱮᱢ ᱛᱤᱨᱩᱵ ᱞᱟᱹᱜᱤᱫ ᱥᱮ ᱪᱮᱫ? ᱠᱷᱚᱵᱚᱨᱫᱟᱨ, ᱠᱷᱚᱵᱚᱨᱫᱟᱨᱤᱧ ᱢᱮᱛᱟᱢ ᱠᱟᱱᱟ, ᱱᱩᱭ ᱟᱞᱚᱢ ᱡᱚᱴᱮᱫᱮᱭᱟ᱾ ᱤᱭᱟᱹ, ᱟᱡ ᱵᱟᱵᱟ ᱥᱟᱞᱟᱜ ᱤᱧ ᱫᱩᱧ ᱠᱟᱛᱷᱟ ᱜᱩᱞᱟᱹᱲ ᱪᱟᱵᱟ ᱟᱠᱟᱱᱟ᱾ ᱡᱟᱦᱟᱸ ᱦᱤᱞᱳᱜ ᱟᱢ ᱟᱭᱳᱭ ᱢᱚᱨᱚᱱ ᱮᱱᱟ, ᱤᱱᱟᱹ ᱦᱤᱞᱳᱜ ᱨᱮᱜᱮ ᱟᱡ ᱵᱟᱵᱟ ᱥᱟᱞᱟᱜ ᱤᱧ ᱠᱟᱛᱷᱟ ᱟᱠᱟᱱᱟ, ᱱᱩᱭ ᱫᱚ ᱤᱧᱤᱧ ᱪᱷᱩᱴᱠᱤᱭᱮ ᱞᱟᱹᱜᱤᱫ᱾ ᱮ ᱵᱟ, ᱪᱮᱫ ᱤᱧ ᱞᱟᱹᱭᱟ, ᱤᱧᱤᱡ ᱫᱩᱞᱟᱹᱲ ᱜᱟᱛᱮ ᱟᱢᱮᱢ ᱤᱫᱤᱭᱮᱭᱟ, ᱚᱠᱟ ᱞᱮᱠᱟ ᱜᱟᱱᱚᱜᱼᱟ ᱱᱚᱣᱟ ᱫᱚ ᱢᱟᱥᱮ? ᱤᱭᱟᱹ, ᱫᱩᱞᱟᱹᱲ ᱫᱩᱯᱞᱟᱹᱲ ᱫᱚ ᱚᱱᱟ ᱫᱚ ᱩᱠᱩ ᱨᱮᱱᱟᱜ ᱠᱟᱛᱷᱟ ᱠᱟᱱᱟ, ᱵᱩᱡᱷᱟᱹᱣ ᱥᱮ? ᱱᱩᱭ ᱫᱚ ᱤᱧᱤᱧ ᱪᱷᱩᱴᱠᱤᱭᱮ ᱞᱟᱹᱜᱤᱫ, ᱟᱢ ᱫᱚᱢ ᱵᱩᱡᱷᱟᱹᱣᱮᱫᱼᱟ ᱥᱮ ᱵᱟᱝᱟ? ᱦᱮᱸ? ᱮ ᱵᱟ, ᱱᱩᱭ ᱫᱚ ᱟᱵᱚ ᱚᱲᱟᱜ ᱨᱤᱱᱤᱡ ᱵᱟᱹᱦᱩ ᱠᱤᱢᱤᱱ ᱠᱟᱱᱟᱭ᱾ ᱭᱟ, ᱵᱟᱹᱦᱩ ᱠᱤᱢᱤᱱ ᱫᱚ ᱵᱟᱹᱦᱩ ᱠᱤᱢᱤᱱ ᱜᱮ, ᱢᱮᱱᱠᱷᱟᱱ ᱩᱱᱤ ᱫᱚ ᱟᱢ ᱟᱭᱳᱭ ᱦᱩᱭᱩᱜ ᱞᱟᱹᱜᱤᱫ᱾ ᱮ ᱵᱟ, ᱮ ᱵᱟ, ᱟᱞᱚᱢ ᱨᱟᱹᱜᱤ ᱦᱚᱪᱚᱧᱟ᱾ ᱟᱞᱚᱢ ᱨᱟᱹᱜᱤ᱾ ᱥᱟᱹᱨᱤᱜᱮ ᱢᱟᱹᱱᱤ, ᱱᱚᱣᱟ ᱟᱞᱟᱝᱟᱜ ᱫᱩᱞᱟᱹᱲ ᱫᱚᱨᱭᱟ ᱨᱮ ᱟᱢ ᱫᱚ ᱰᱷᱚᱸᱜᱟ ᱠᱷᱟᱱ ᱤᱧ ᱫᱚ ᱞᱟᱹᱣᱲᱤᱭᱟᱹ᱾ ᱥᱟᱹᱨᱤᱜᱮ ᱞᱟᱹᱪᱷᱤᱫᱟ, ᱱᱚᱣᱟ ᱫᱩᱞᱟᱹᱲ ᱵᱟᱦᱟ ᱵᱟᱜᱟᱱ ᱨᱮ ᱟᱢ ᱫᱚ ᱵᱷᱟᱶᱟᱨ ᱠᱷᱟᱱ ᱤᱧ ᱫᱚ ᱯᱷᱩᱴᱟᱹᱣ ᱢᱟᱹᱞᱤ ᱵᱟᱦᱟ᱾ ᱥᱟᱹᱨᱤᱜᱮ ᱢᱟᱹᱱᱤ, ᱦᱟᱱᱮ ᱞᱤᱞ ᱥᱮᱨᱢᱟ ᱠᱚᱭᱚᱜ ᱢᱮᱥᱮ, ᱚᱱᱟ ᱞᱤᱞ ᱥᱮᱨᱢᱟ ᱨᱮ ᱟᱢ ᱫᱚ ᱪᱤᱞᱤ ᱪᱚᱝ, ᱤᱧ ᱦᱚᱸ ᱪᱤᱞᱤ ᱪᱚᱝ᱾ ᱯᱟᱞᱮ ᱟᱢ ᱫᱚ ᱨᱤᱢᱤᱞ ᱟᱨ ᱤᱧ ᱫᱚ ᱨᱟᱦᱞᱟ᱾ ᱴᱷᱤᱠ, ᱴᱷᱤᱠ, ᱴᱷᱤᱠ᱾ ᱦᱳᱭ, ᱴᱷᱤᱠᱟᱜ ᱮᱢ ᱞᱟᱹᱭ ᱠᱟᱜᱼᱟ᱾ ᱟᱢ ᱫᱚ ᱨᱟᱦᱞᱟ ᱟᱨ ᱤᱧ ᱫᱚ ᱨᱤᱢᱤᱞ᱾ ᱛᱚᱵᱮ ᱮ ᱢᱟᱹᱱᱤ, ᱪᱮᱫᱟᱜ ᱮᱢ ᱫᱩᱲᱩᱵ ᱛᱷᱤᱨ ᱟᱠᱟᱱᱟ ᱱᱚᱰᱮ? ᱫᱮᱞᱟ ᱥᱮ, ᱦᱟᱱᱟ ᱢᱟᱫ ᱜᱟᱡᱟᱲ ᱥᱮᱱ ᱪᱟᱞᱟᱣ ᱠᱟᱛᱮᱱ, ᱢᱚᱱᱮ ᱥᱟᱶ ᱢᱚᱱᱮ ᱢᱮᱥᱟ ᱠᱟᱛᱮᱱ, ᱡᱤᱣᱤ ᱥᱟᱶ ᱡᱤᱣᱤ ᱛᱚᱯᱚᱞ ᱟᱛᱮᱱ, ᱫᱩᱞᱟᱹᱲ ᱨᱮᱱᱟᱜ ᱪᱮᱦᱮᱞ ᱪᱮᱯᱮᱞ ᱨᱟᱹᱥᱠᱟᱹ ᱨᱟᱥᱟ ᱞᱟᱝ ᱪᱷᱤᱛᱤ ᱵᱤᱛᱤ ᱜᱚᱫ ᱠᱟᱜᱼᱟ᱾ ᱪᱮᱫ, ᱵᱟᱝᱟ, ᱵᱟᱝᱟ, ᱪᱮᱫ ᱵᱤᱱ ᱢᱚᱱᱮ ᱠᱟᱜᱼᱟ? ᱢᱟᱥᱮ ᱞᱟᱹᱭ ᱵᱤᱱ, ᱪᱮᱫ ᱵᱤᱱ ᱢᱚᱱᱮ ᱠᱟᱜᱼᱟ? ᱱᱚᱰᱮ ᱫᱩᱲᱩᱵ ᱠᱟᱛᱮ ᱱᱚᱣᱟ ᱩᱞ ᱵᱟᱜᱟᱱ ᱨᱮ ᱪᱮᱫ ᱵᱤᱱ ᱪᱷᱩᱴᱟᱹᱣ ᱟᱠᱟᱱᱟ? ᱵᱤᱴᱤ, ᱵᱤᱴᱤ, ᱟᱢ ᱢᱟ ᱰᱟᱝᱨᱤ ᱜᱩᱯᱤᱧ ᱵᱷᱮᱡᱟ ᱞᱮᱫ ᱢᱮᱭᱟ, ᱦᱮᱸ? ᱱᱤᱛᱚᱜ ᱫᱷᱟᱹᱵᱤᱡ ᱚᱲᱟᱜ ᱛᱮ ᱰᱟᱝᱨᱤ ᱵᱟᱠᱚ ᱥᱮᱴᱮᱨ ᱞᱮᱱᱟ᱾ ᱚᱱᱟᱛᱮ ᱢᱩᱪᱟᱹᱫ ᱨᱮ ᱤᱧ ᱱᱚᱣᱟ ᱪᱟᱛᱚᱢ ᱥᱟᱵ ᱠᱟᱛᱮ ᱦᱟᱲᱟᱢ ᱦᱚᱲᱤᱧ ᱦᱮᱡ ᱮᱱᱟ ᱰᱟᱝᱨᱤ ᱯᱟᱱᱛᱮ᱾ ᱟᱢ ᱫᱚ ᱱᱚᱜᱼᱚᱭ ᱱᱚᱰᱮ ᱜᱮᱢ ᱜᱩᱯᱤᱭᱮᱫ ᱠᱚᱣᱟ᱾ ᱱᱩᱭ ᱥᱚᱸᱰᱷᱟ ᱫᱚ ᱚᱠᱟᱨᱮᱢ ᱧᱟᱢ ᱠᱮᱫᱮᱭᱟ? ᱦᱮᱸ ᱵᱤᱴᱤ? ᱵᱟᱵᱟ, ᱱᱩᱭ ᱦᱚᱸ ᱩᱱᱠᱩ ᱰᱟᱝᱨᱤ ᱜᱚᱰ ᱥᱟᱞᱟᱜ ᱜᱮ ᱛᱟᱦᱮᱸ ᱠᱟᱱᱟᱭ᱾ ᱜᱩᱯᱤ ᱜᱩᱯᱤ ᱛᱤᱧ ᱜᱩᱯᱤ ᱧᱟᱢ ᱠᱮᱫᱮᱭᱟ, ᱟᱫᱚ ᱱᱩᱭ ᱦᱚᱨᱦᱚ ᱟᱠᱟᱫᱮ ᱛᱟᱦᱮᱱ᱾ ᱰᱟᱝᱨᱤ ᱜᱚᱴ ᱥᱟᱞᱟᱜ ᱮ ᱛᱟᱦᱮᱸ ᱠᱟᱱᱟᱭ ᱵᱟ? ᱦᱳᱭ᱾ ᱦᱮᱸ? ᱚᱠᱟ ᱞᱮᱠᱟ ᱯᱮ ᱢᱚᱱᱮ ᱠᱟᱫᱤᱧᱟ? ᱵᱮᱴᱤᱭᱟ, ᱱᱚᱛᱮ, ᱱᱚᱛᱮ ᱢᱮᱥᱮ, ᱱᱚᱛᱮ ᱢᱮ᱾ ᱢᱟ, ᱱᱚᱛᱮ, ᱱᱚᱛᱮ, ᱱᱚᱛᱮ ᱧᱮᱞ ᱢᱮ᱾ ᱱᱚᱛᱮ, ᱟᱢᱮ ᱦᱚᱯᱚᱱ ᱮᱨᱟ ᱠᱟᱱᱟᱭ ᱵᱟᱭᱟ᱾ ᱤᱧᱤᱡ ᱦᱚᱯᱚᱱ ᱮᱨᱟ ᱠᱟᱱᱟᱭ ᱥᱮ ᱟᱢᱮ ᱦᱚᱯᱚᱱ? ᱦᱚᱲ ᱵᱟᱲᱟᱭ ᱠᱟᱱᱟ᱾ ᱦᱚᱯᱚᱱ ᱮᱨᱟ ᱫᱚ ᱵᱟᱝ ᱠᱟᱱ ᱛᱤᱧᱟ ᱫᱚ᱾ ᱮᱠᱷᱮᱱ ᱟᱹᱞᱤᱧ ᱫᱚ ᱟᱹᱞᱤᱧ ᱠᱟᱱᱟᱞᱤᱧ, ᱱᱤᱞ ᱥᱮᱨᱢᱟ ᱨᱮᱱ ᱠᱟᱱᱟᱞᱤᱧ, ᱫᱚᱨᱭᱟ ᱫᱟᱜ ᱨᱮᱱ ᱠᱟᱱᱟᱞᱤᱧ, ᱱᱚᱣᱟ ᱫᱷᱟᱹᱨᱛᱤ ᱞᱮᱞᱚᱝ ᱜᱮ ᱫᱷᱟᱹᱨᱛᱤ ᱯᱩᱨᱤ ᱨᱮᱱ ᱠᱟᱱᱟᱞᱤᱧ, ᱟᱹᱞᱤᱧ ᱫᱚ ᱟᱹᱞᱤᱧ ᱠᱟᱱᱟᱞᱤᱧ᱾ ᱪᱮᱫ ᱠᱚᱢ ᱞᱟᱹᱭᱮᱜᱼᱟ ᱭᱟ? ᱦᱮᱸ? ᱪᱮᱫ ᱠᱚᱢ ᱞᱟᱹᱭᱮᱜᱼᱟ? ᱚᱫᱷᱚᱢ ᱜᱟᱹᱰᱭᱟᱹ ᱥᱟᱲᱟ, ᱪᱮᱫ ᱠᱚᱢ ᱞᱟᱹᱭᱮᱜᱼᱟ ᱭᱟ? ᱦᱟᱱᱟ ᱠᱟᱛᱷᱟ, ᱦᱟᱱᱟ ᱠᱟᱛᱷᱟᱧ ᱞᱟᱹᱭᱟ ᱤᱧ ᱫᱚ᱾ ᱦᱟᱱᱟ ᱠᱟᱛᱷᱟ? ᱮ ᱵᱮᱴᱤ, ᱮ ᱵᱮᱴᱤ, ᱥᱮᱱᱚᱜ ᱢᱮ, ᱥᱮᱱᱚᱜ ᱢᱮ, ᱚᱲᱟᱜ ᱥᱤᱫᱷᱟᱹ ᱥᱮᱱᱚᱜ ᱢᱮ᱾ ᱟᱞᱚᱢ ᱛᱟᱦᱮᱱᱟ ᱱᱚᱰᱮ᱾ ᱢᱟᱱᱮ ᱱᱩᱭ ᱫᱚ ᱟᱢᱤᱡ ᱦᱚᱯᱚᱱ ᱮᱨᱟ ᱨᱮ ᱦᱚᱯᱚᱱ ᱛᱮᱫ ᱜᱮ ᱠᱤᱢᱤᱱ ᱛᱮᱫ ᱜᱮ ᱨᱮ ᱦᱚᱯᱚᱱ ᱮᱨᱟ ᱠᱟᱱᱟ᱾ ᱦᱚᱯᱚᱱ ᱮᱨᱟ ᱠᱟᱱᱟ᱾ ᱦᱚᱸ, ᱢᱟᱱᱮ ᱫᱚ ᱩᱱᱤ ᱥᱟᱹᱨᱤ ᱜᱮᱭᱟ᱾ ᱫᱟᱞ ᱪᱚᱠᱲᱮ ᱤᱫᱤ ᱯᱮᱭᱟᱹᱧ ᱟᱯᱮ ᱞᱮᱠᱟᱱ ᱠᱚᱲᱟ ᱫᱚ, ᱚᱠᱟ ᱞᱮᱠᱟ ᱯᱮ ᱢᱚᱱᱮ ᱠᱟᱫᱤᱧᱟ ᱢᱟᱥᱮ? ᱦᱚᱸ, ᱟᱞᱚᱵᱤᱱ ᱨᱟᱹᱜᱤᱜᱼᱟ, ᱵᱩᱡᱷᱟᱹᱣ ᱥᱮ? ᱜᱚᱢᱠᱮ, ᱟᱞᱚᱵᱤᱱ ᱨᱟᱹᱜᱤᱜᱼᱟ, ᱪᱮᱫ ᱦᱚᱸ ᱵᱟᱝᱟ, ᱟᱞᱚᱵᱤᱱ ᱨᱟᱹᱜᱤᱜᱼᱟ᱾ Oh no! ᱦᱮᱸ? ᱚᱠᱟ ᱞᱮᱠᱟ, ᱚᱠᱟ ᱞᱮᱠᱟ ᱢᱚᱱᱮ ᱠᱟᱫᱤᱧᱟ? ᱵᱟᱢ ᱴᱷᱤᱠᱟᱹ ᱠᱟᱫᱤᱧᱟ ᱤᱧ ᱚᱠᱟ ᱞᱮᱠᱟᱱ ᱦᱟᱲᱟᱢ ᱠᱟᱹᱱᱟᱹᱧ? ᱦᱮᱸ? ᱚᱱᱟ ᱪᱟᱛᱚᱢ ᱛᱮᱵᱤᱱ ᱤᱥᱠᱤᱨ ᱧᱚᱜ ᱤᱧ ᱢᱮᱥᱮ᱾ ᱤᱥᱠᱤᱨ? ᱮᱢᱟᱢᱟᱞᱟᱝ ᱦᱟᱸᱜ᱾ ᱵᱟ, ᱵᱟ, ᱟᱞᱚᱢ ᱮᱢᱟᱹᱧᱟ, ᱚᱱᱟ ᱫᱚ ᱦᱟᱛᱟᱣ, ᱵᱟᱹᱧ ᱦᱟᱛᱟᱣᱟ᱾ ᱡᱩᱫᱤᱢ ᱮᱢᱟᱹᱧ ᱠᱟᱱᱟᱧ ᱨᱟᱹᱥᱠᱟᱹ, ᱩᱱᱤ ᱜᱮ ᱵᱟᱢ ᱮᱢᱟᱹᱧ ᱠᱟᱱᱟ᱾ ᱟᱢᱟᱜ ᱩᱱᱟᱹᱜ ᱥᱟᱦᱟᱥ ᱛᱟᱢ, ᱢᱮᱱᱫᱚ ᱟᱢ ᱵᱚᱛᱚᱨ ᱦᱚᱸ ᱵᱟᱢ ᱵᱩᱡᱷᱟᱹᱣᱮᱜᱼᱟ? ᱱᱚᱰᱮ ᱱᱩᱭ ᱠᱩᱲᱤ ᱜᱤᱫᱽᱨᱟᱹᱭ ᱟᱯᱟᱛ ᱛᱮᱫ ᱮ ᱛᱤᱸᱜᱩ ᱟᱠᱟᱱᱟᱭ, ᱡᱟᱱᱟᱢ ᱵᱟᱵᱟᱭ ᱛᱤᱸᱜᱩ ᱟᱠᱟᱱᱟᱭ, ᱭᱟ ᱦᱟᱲᱟᱢ ᱜᱮ ᱪᱮᱫ ᱤᱧ ᱦᱟᱲᱟᱢᱮᱱᱟ ᱪᱮᱫ, ᱤᱧ ᱴᱷᱮᱡ ᱫᱚ ᱪᱮᱫ ᱫᱟᱲᱮ ᱫᱚ ᱵᱟᱹᱱᱩᱜ ᱞᱮᱠᱟᱢ ᱵᱩᱡᱷᱟᱹᱣᱮᱜᱼᱟ? ᱦᱮᱸ? ᱫᱟᱲᱮ ᱠᱟᱛᱷᱟ ᱫᱚ ᱵᱟᱹᱧ ᱢᱮᱱᱮᱜᱼᱟ᱾ ᱛᱚᱵᱮ ᱵᱚᱛᱚᱨ ᱵᱟᱢ ᱵᱩᱡᱷᱟᱹᱣᱮᱜᱼᱟ, ᱪᱤᱠᱟᱹᱛᱮᱢ ᱞᱟᱹᱭᱮᱜᱼᱟ ᱩᱱᱤ ᱜᱮ ᱤᱢᱟᱹᱧ ᱢᱮ? ᱵᱟᱝᱟ, ᱠᱟᱛᱷᱟ ᱦᱩᱭᱩᱜ ᱠᱟᱱᱟ, ᱦᱮᱸ᱾ ᱟᱢ ᱫᱚᱢ ᱟᱡ ᱵᱟᱵᱟ ᱠᱟᱱᱟ᱾ ᱦᱮᱸ᱾ ᱟᱢ ᱢᱟ ᱱᱟᱦᱟᱜ ᱵᱟᱸᱫᱤ ᱠᱟᱛᱮ ᱵᱟᱢ ᱫᱚᱦᱚᱭᱮᱭᱟ᱾ ᱦᱮᱸ᱾ ᱥᱮ ᱡᱟᱦᱟᱸ ᱨᱮᱢ ᱡᱟᱶᱟᱭᱮᱭᱟ᱾ ᱦᱮᱸ᱾ ᱤᱧ ᱡᱩᱫᱤᱧ ᱤᱫᱤᱭᱮᱭᱟ, ᱜᱚᱱᱚᱝ ᱜᱮ ᱥᱮᱢ ᱫᱚᱨᱠᱟᱨ, ᱮᱢᱟᱢᱟᱹᱧ᱾ ᱜᱚᱱᱚᱝ? ᱟᱯᱮ ᱞᱮᱠᱟᱱ ᱱᱚᱝᱠᱟᱱ ᱠᱚᱲᱟ ᱴᱷᱮᱡ ᱫᱚ ᱤᱧᱤᱡ ᱦᱚᱯᱚᱱ ᱮᱨᱟ ᱫᱚ ᱵᱟᱹᱧ ᱡᱟᱶᱟᱭᱟ᱾ ᱟᱫᱚ ᱚᱠᱟ ᱵᱟᱝᱟ, ᱞᱮᱠᱟᱱ? ᱵᱟᱝᱟ, ᱵᱟᱝᱟ, ᱵᱟᱹᱧ ᱡᱟᱶᱟᱭᱟ᱾ ᱟᱫᱚ ᱚᱠᱟ ᱞᱮᱠᱟᱱ ᱠᱚᱲᱟ ᱴᱷᱮᱱᱮᱢ ᱡᱟᱶᱟᱭᱟ, ᱞᱟᱹᱭ ᱢᱮᱥᱮ? ᱚᱠᱟ ᱞᱮᱠᱟᱱ ᱠᱚᱲᱟ ᱴᱷᱮᱡ? ᱦᱳᱭ, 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 ᱚᱠᱟ ᱞᱮᱠᱟᱱ ᱠᱚᱲᱟ ᱴᱷᱮᱡ? ᱭᱟ ᱪᱟᱹᱠᱨᱤ, ᱪᱟᱹᱠᱨᱤ ᱠᱚᱲᱟ, ᱚᱠᱟ ᱞᱮᱠᱟᱢ ᱢᱚᱱᱮᱭᱟ? ᱪᱟᱹᱠᱨᱤ ᱠᱚᱲᱟ ᱨᱤᱧ ᱡᱟᱶᱟᱭᱟ᱾ ᱪᱟᱹᱠᱨᱤ ᱠᱚᱲᱟ? ᱜᱚᱵᱷᱢᱮᱱᱴ ᱮ ᱪᱟᱹᱠᱨᱤ ᱠᱟᱜᱼᱟᱭ ᱡᱟᱦᱟᱸᱭ, ᱥᱚᱨᱠᱟᱨ ᱪᱟᱹᱠᱨᱤ ᱠᱟᱜᱼᱟᱭ ᱡᱟᱦᱟᱸᱭ᱾ ᱦᱮᱸ, ᱦᱮᱸ, ᱦᱮᱸ᱾ ᱵᱩᱡᱷᱟᱹᱣ? ᱚᱱᱠᱟᱱ ᱴᱷᱮᱱ? ᱥᱚᱨᱠᱟᱨ ᱪᱟᱹᱠᱨᱤ, ᱜᱚᱵᱷᱢᱮᱱᱴ ᱪᱟᱹᱠᱨᱤ ᱫᱚ ᱪᱮᱫ? ᱤᱡ ᱜᱤᱰᱤ ᱦᱚᱸ ᱵᱟᱠᱚ ᱧᱟᱢᱚᱜᱼᱟ᱾ ᱵᱟᱠᱚ ᱧᱟᱢᱚᱜᱼᱟ? ᱫᱮᱠᱷᱤ, ᱟᱢ ᱢᱮᱫ ᱢᱟᱲᱟᱝ ᱨᱤᱧ ᱡᱟᱶᱟᱭᱟ, ᱚᱠᱟ ᱞᱮᱠᱟᱢ ᱵᱩᱡᱷᱟᱹᱣᱟ? ᱟᱨ ᱪᱮᱫ ᱟᱠᱟᱱᱤᱡ ᱴᱷᱮᱱᱤᱧ ᱡᱟᱶᱟᱭ ᱠᱟᱱᱟ, ᱚᱱᱟᱢ ᱧᱮᱞᱟ ᱦᱟᱸᱜ᱾ ᱴᱳᱴᱟᱞ ᱮᱴᱟᱜ ᱨᱮ ᱵᱟᱭ ᱡᱟᱶᱟᱭᱟ᱾ ᱤᱧ ᱥᱟᱞᱟᱜ ᱮᱢ ᱪᱮᱞᱮᱧᱡᱽ, ᱱᱩᱭ ᱦᱟᱲᱟᱢ ᱥᱟᱞᱟᱜ ᱮᱢ ᱪᱮᱞᱮᱧᱡᱽ? ᱦᱮᱸ, ᱦᱮᱸ, ᱟᱢ ᱴᱟᱠᱞᱟ ᱦᱟᱲᱟᱢ ᱥᱟᱞᱟᱜ ᱤᱧ ᱪᱮᱞᱮᱧᱡᱽ᱾ ᱱᱩᱭ ᱫᱚ ᱮᱴᱟᱜ ᱠᱚᱲᱟ ᱫᱚ ᱵᱟᱭ ᱡᱩᱴᱟᱹᱣᱮᱭᱟ, ᱤᱧ ᱴᱷᱮᱱ ᱜᱮ ᱡᱟᱶᱟᱭᱟ᱾ ᱴᱷᱤᱠ᱾ ᱱᱚᱣᱟ ᱫᱚ ᱤᱧ ᱯᱩᱨᱟᱹ ᱪᱮᱫ ᱠᱟᱛᱮ ᱤᱧ ᱮᱢᱟ᱾ ᱴᱷᱤᱠ ᱚᱞ ᱜᱮᱭᱟ᱾ ᱠᱟᱛᱮ ᱤᱧ ᱮᱢᱟ, ᱚᱞ ᱠᱟᱛᱮ᱾ ᱴᱷᱤᱠ ᱜᱮᱭᱟ, ᱧᱮᱞᱟᱞᱟᱝ, ᱧᱮᱞᱟᱞᱟᱝ ᱦᱟᱸᱜ᱾ ᱟᱨ ᱛᱟᱺᱜᱤᱭ ᱢᱮ, ᱟᱨ ᱛᱤᱱᱟᱹᱜ ᱫᱤᱱ ᱛᱟᱺᱜᱤᱭ ᱢᱮ᱾ ᱟᱨ ᱟᱢ ᱫᱚᱧ ᱵᱟᱛᱟᱣ ᱦᱚᱪᱚᱭᱮᱫ ᱢᱮᱭᱟ᱾ ᱵᱟᱲᱟᱭᱟᱢ ᱤᱧ ᱛᱤᱱᱟᱹᱜ ᱤᱧ ᱨᱟᱹᱜᱤᱭᱟ, ᱟᱨᱦᱚᱸ ᱚᱲᱟᱜ ᱨᱮ ᱟᱢ ᱟᱭᱳ ᱛᱤᱱᱟᱹᱜ ᱮ ᱨᱟᱹᱜᱤᱭᱟ, ᱚᱱᱟ ᱵᱮᱥ ᱴᱷᱤᱠᱮᱢ ᱵᱟᱲᱟᱭᱟ᱾ ᱛᱮᱦᱮᱧ ᱡᱩᱫᱤ ᱟᱠᱟ ᱠᱟᱛᱮᱫ ᱵᱟᱹᱞᱤᱧ ᱚᱫᱷᱟᱣ ᱠᱟᱜ ᱢᱮᱭᱟ, ᱛᱚᱵᱮᱢ ᱴᱷᱤᱠᱟᱹᱭᱟ ᱦᱟᱸᱜ᱾ ᱦᱮᱸ? ᱚᱠᱟ ᱞᱮᱠᱟᱢ ᱢᱚᱱᱮ ᱮᱵᱟᱨ ᱪᱚᱞᱚ᱾ ᱰᱟᱹᱝᱨᱤ᱾ ᱰᱟᱹᱝᱨᱤ ᱫᱚ ᱱᱟᱜ ᱤᱧᱤᱧ ᱜᱩᱯᱤ ᱠᱚᱣᱟ, ᱫᱩ ᱪᱟᱞᱟᱜ ᱵᱮᱱ᱾ ᱮ ᱜᱚ, ᱱᱩᱜᱼᱩᱭ ᱧᱮᱞᱮ ᱛᱟᱢ, ᱱᱩᱜᱼᱩᱭ ᱧᱮᱞᱮ ᱛᱟᱢ, ᱥᱟᱫᱮᱨ ᱵᱤᱴᱤ, ᱥᱟᱫᱮᱨ ᱵᱤᱴᱤ, ᱱᱩᱜᱼᱩᱭ ᱧᱮᱞᱮ ᱛᱟᱢ᱾ ᱮ ᱜᱚ, ᱱᱩᱭ ᱢᱟ ᱰᱟᱹᱝᱨᱤ ᱜᱩᱯᱤᱧ ᱵᱷᱮᱡᱟ ᱞᱮᱫᱮ ᱫᱚ᱾ ᱰᱟᱹᱝᱨᱤ ᱜᱩᱯᱤ? ᱦᱳᱭ᱾ ᱤᱧ ᱪᱮᱫ ᱠᱷᱟᱹᱛᱤᱨ ᱱᱩᱭᱤᱧ ᱜᱚᱦᱚᱲ ᱟᱹᱜᱩᱭ ᱠᱟᱱᱟ ᱵᱟᱢ ᱴᱷᱤᱠᱟᱹᱭᱮᱫᱼᱟ? ᱪᱮᱫ ᱠᱷᱟᱹᱛᱤᱨ? ᱱᱩᱭ ᱫᱚ ᱰᱟᱹᱝᱨᱤ ᱫᱚ ᱵᱟᱝᱟ, ᱥᱚᱸᱰᱷᱚᱭ ᱜᱩᱯᱤᱭᱮᱫ ᱠᱚᱣᱟᱭ᱾ ᱥᱚᱸᱰᱷᱚ? ᱛᱚᱵᱮ? ᱚᱠᱟ ᱠᱷᱚᱱ ᱜᱟᱹᱭ ᱜᱚᱴ ᱨᱮᱫᱚ ᱥᱚᱸᱰᱷᱚ ᱫᱚ ᱦᱮᱡ ᱮᱱᱟ? ᱜᱟᱹᱭ ᱜᱚᱴ ᱨᱮ, ᱰᱟᱹᱝᱨᱤ ᱜᱚᱴ ᱨᱮ ᱚᱠᱟ ᱠᱷᱚᱡ ᱥᱚᱸᱰᱷᱚ ᱠᱚ ᱦᱤᱡᱩᱜ ᱠᱟᱱᱟ ᱵᱟᱢ ᱴᱷᱤᱠᱟᱹᱭᱮᱫᱼᱟ? ᱚᱠᱟ ᱞᱮᱠᱟᱱ ᱥᱚᱸᱰᱷᱚ? ᱵᱟᱨ ᱠᱟᱴᱟ ᱥᱚᱸᱰᱷᱚ᱾ ᱵᱟᱨ ᱠᱟᱴᱟ ᱥᱚᱸᱰᱷᱚ? ᱦᱮᱛᱮ ᱱᱟ ᱢᱟᱹᱜᱤᱨᱟᱭ, ᱟᱢ ᱫᱚ ᱰᱟᱹᱝᱨᱤ ᱜᱩᱯᱤᱧ ᱵᱷᱮᱡᱟ ᱟᱠᱟᱫ ᱢᱮ ᱥᱮ ᱩᱱᱠᱩ ᱥᱚᱸᱰᱷᱚ ᱜᱩᱯᱤᱧ ᱵᱷᱮᱡᱟ ᱟᱠᱟᱫ ᱢᱮ? ᱦᱮᱸ? ᱵᱟᱝᱟ, ᱵᱟᱝᱟ, ᱩᱱᱤ ᱠᱚᱲᱟ ᱚᱠᱟᱨᱮᱢ ᱧᱟᱢ ᱠᱮᱫᱮ ᱛᱮ ᱚᱸᱰᱮᱢ ᱦᱚᱦᱚᱣᱟᱫᱮ ᱛᱮ ᱚᱸᱰᱮ ᱵᱤᱱ ᱪᱮᱨᱮᱡ ᱪᱮᱯᱮᱡᱚᱜ ᱠᱟᱱᱟ? ᱢᱟᱥᱮ ᱞᱟᱹᱭ ᱢᱮ᱾ ᱢᱟ ᱞᱟᱹᱭ ᱢᱮ᱾ ᱪᱷᱤ, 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 ᱪᱷᱤ᱾ ᱮ ᱜᱚ, ᱮ ᱜᱚ, ᱠᱤᱨᱟᱥᱤᱱ ᱦᱮᱱᱟᱜ ᱠᱷᱟᱱ ᱟᱹᱜᱩᱭ ᱢᱮᱥᱮ, ᱠᱤᱨᱟᱥᱤᱱ ᱥᱩᱱᱩᱢ, ᱠᱤᱨᱟᱥᱤᱱ ᱥᱩᱱᱩᱢ ᱟᱹᱜᱩᱭ ᱢᱮ ᱞᱚᱜᱚᱱ᱾ ᱠᱤᱨᱟᱥᱤᱱ ᱫᱚᱢ ᱪᱤᱠᱟᱹᱭᱟ? ᱱᱩᱭ ᱢᱟ ᱟᱛᱟᱨ ᱜᱚᱡ ᱞᱟᱜᱟ ᱥᱮ ᱪᱮᱫ? ᱟᱛᱟᱨ ᱜᱚᱡ? ᱦᱮᱸ? ᱮ ᱜᱚ, ᱟᱛᱟᱨ ᱜᱚᱡ ᱫᱚ ᱵᱟᱝᱟ᱾ ᱩᱱᱠᱩ ᱰᱟᱝᱨᱤ ᱜᱩᱯᱤ ᱜᱩᱯᱤ ᱛᱮ ᱤᱧ ᱢᱟ ᱨᱮᱸᱜᱮᱡ ᱪᱟᱵᱟ ᱠᱤᱫᱤᱧᱟ, ᱥᱩᱠᱟᱹᱧ ᱨᱟᱯᱟᱜ ᱡᱚᱝᱟᱜ ᱞᱟᱹᱜᱤᱫ᱾ ᱳ, ᱥᱩᱠᱟᱹᱢ ᱨᱟᱯᱟᱜ ᱡᱚᱝ ᱞᱟᱜᱟᱫ? ᱦᱳᱭ, ᱦᱳᱭ, ᱦᱳᱭ᱾ ᱚᱱᱟ ᱛᱟᱭᱚᱢ ᱛᱮ ᱨᱟᱯᱟᱜ ᱠᱚ ᱢᱮᱥᱮ᱾ ᱪᱮᱫ ᱜᱚ? ᱮ ᱜᱚ, ᱮ ᱜᱚ, ᱦᱟᱯᱟ, ᱦᱟᱯᱟ ᱦᱮᱱᱟᱜ ᱠᱷᱟᱱ ᱟᱹᱜᱩᱭ ᱢᱮ᱾ ᱞᱚᱜᱚᱱ ᱦᱟᱯᱟ ᱟᱹᱜᱩᱭ ᱢᱮ᱾ ᱞᱚᱜᱚᱱ ᱦᱟᱯᱟ ᱟᱹᱜᱩᱭ ᱢᱮ᱾ ᱮ ᱜᱚ, ᱟᱞᱚᱢ ᱫᱟᱞᱮᱭᱟ ᱥᱮ᱾ ᱦᱮᱸ? ᱪᱮᱫᱟᱜ ᱮᱢ ᱫᱟᱞ ᱛᱚᱞᱮᱭᱟ ᱱᱩᱭ ᱫᱚ, ᱞᱟᱹᱭ ᱢᱮᱥᱮ? ᱵᱷᱩᱞ ᱢᱟᱭ ᱵᱷᱩᱞ ᱟᱠᱟᱫᱼᱟ᱾ ᱟᱢ ᱫᱚᱢ ᱵᱷᱟᱵᱮ ᱫᱟᱞᱮ ᱞᱟᱹᱜᱤᱫ? ᱦᱳᱭ᱾ ᱫᱟᱞ ᱫᱚ ᱵᱟᱝᱟ, ᱵᱟᱲᱜᱮ ᱨᱮ ᱰᱟᱹᱝᱨᱤ ᱠᱚ ᱵᱚᱞᱚᱱ ᱠᱟᱱᱟᱧ ᱞᱟᱜᱟ ᱠᱚ ᱞᱟᱹᱜᱤᱫᱼᱟ᱾ ᱚ ᱦᱚᱸ᱾ ᱠᱟᱛᱷᱟ ᱜᱮ ᱵᱟᱢ ᱵᱩᱡᱷᱟᱹᱣ ᱫᱟᱲᱮᱭᱟᱜ ᱠᱟᱱᱟ᱾ ᱟᱢ ᱮᱴᱟᱜᱟᱜ ᱤᱧ ᱢᱮᱛᱟᱢ ᱠᱟᱱ ᱠᱷᱟᱱ ᱟᱨ ᱢᱤᱫᱴᱟᱝ ᱮᱢ ᱵᱩᱡᱷᱟᱹᱜ ᱠᱟᱱᱟ᱾ ᱟᱨ ᱱᱩᱭᱟᱜ ᱠᱟᱛᱷᱟ ᱫᱚ ᱪᱮᱫ ᱤᱧ ᱞᱟᱹᱭᱟᱢᱟ, ᱱᱩᱭ ᱫᱚ ᱤᱧ ᱫᱚ ᱟᱫᱚᱧ ᱦᱤᱲᱤᱧ ᱩᱛᱟᱹᱨ ᱠᱮᱫᱟ᱾ ᱤᱧ ᱦᱚᱧ ᱦᱤᱲᱤᱧ ᱟᱠᱟᱫᱟ, ᱱᱩᱭ ᱫᱚ ᱟᱞᱟᱝ ᱚᱯᱚᱢᱟᱱ ᱪᱟᱵᱟᱭᱮᱱᱟᱹᱧ᱾ ᱪᱷᱮ, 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 ᱪᱷᱮ᱾ ᱮ ᱜᱚ, ᱢᱤᱫᱴᱤᱡ ᱞᱟᱝ ᱠᱟᱹᱢᱤᱭᱟ᱾ ᱟᱞᱟᱝ ᱫᱚᱞᱟᱝ ᱜᱩᱡᱩᱜᱼᱟ᱾ ᱜᱩᱡᱩᱜᱼᱟ ᱵᱟᱠᱷᱟᱡ, ᱜᱩᱡᱩᱜᱼᱟ᱾ ᱜᱩᱡᱩᱜᱼᱟ ᱞᱟᱝ᱾ ᱱᱩᱭᱟᱜ ᱠᱟᱛᱷᱟ᱾ ᱵᱟᱝᱟ, ᱵᱟᱝᱟ, ᱟᱹᱵᱤᱱ ᱫᱚ ᱟᱞᱚᱵᱤᱱ ᱜᱩᱡᱩᱜᱼᱟ᱾ ᱵᱷᱩᱞ ᱢᱟ ᱤᱧᱤᱧ ᱵᱷᱩᱞ ᱟᱠᱟᱫᱼᱟ, ᱤᱧᱤᱧ ᱜᱩᱡᱩᱜᱼᱟ, ᱟᱹᱵᱤᱱ ᱫᱚ ᱟᱞᱚᱵᱤᱱ ᱜᱩᱡᱩᱜᱼᱟ᱾ ᱟᱢᱮᱢ ᱜᱩᱡᱩᱜᱼᱟ? ᱮ ᱵᱤᱴᱤ᱾ ᱮ ᱜᱚ, ᱵᱤᱴᱤ᱾ ᱥᱟᱹᱨᱤ ᱛᱮᱜᱮ ᱪᱟᱞᱟᱜ ᱠᱟᱱᱟ᱾ ᱮ ᱵᱤᱴᱤ᱾ ᱜᱩᱡᱩᱜ ᱞᱟᱹᱜᱤᱫ᱾ ᱮ, ᱩᱴᱷᱟᱹ ᱫᱟᱹᱲ ᱠᱮᱫ ᱫᱚ᱾ ᱦᱮᱸ? ᱜᱩᱡᱩᱜ ᱞᱟᱹᱜᱤᱫ ᱟᱭ ᱥᱮ ᱪᱮᱫ? ᱮ ᱜᱚ, ᱪᱚᱞᱚ ᱞᱟᱝ ᱠᱩᱫᱟᱹᱣ ᱮᱭᱟ, ᱯᱟᱪᱮ ᱜᱚᱡ ᱮᱢᱟᱱᱚᱜᱼᱟ᱾ ᱦᱳᱭ, ᱦᱳᱭ, ᱪᱚᱞᱚ ᱥᱮ᱾ ᱮ, ᱦᱟᱯᱮ, ᱦᱟᱯᱮ, ᱛᱤᱸᱜᱩᱱ ᱢᱮ, ᱦᱟᱯᱮ, ᱛᱤᱸᱜᱩᱱ᱾ ᱮ ᱵᱟᱹᱵᱩ, ᱵᱟᱹᱵᱩ, ᱮ ᱵᱟᱹᱵᱩ, ᱵᱟᱹᱵᱩ, ᱦᱮᱡ ᱟᱸᱡᱚᱢ ᱢᱮᱥᱮ᱾ ᱚᱠᱚᱭ ᱵᱟᱹᱵᱩ? ᱮ ᱵᱟᱹᱵᱩ᱾ ᱦᱮᱸ? ᱚᱠᱚᱭ ᱜᱤᱫᱽᱨᱟᱹ? ᱩᱱᱤ ᱫᱚ, ᱩᱱᱤ ᱜᱮ᱾ ᱩᱱᱤ? ᱩᱱᱤ ᱜᱮ, ᱩᱱᱤ ᱜᱮ, ᱡᱟᱦᱟᱸ ᱥᱚᱸᱰᱷᱚ ᱠᱟᱛᱷᱟ ᱵᱟᱹᱧ ᱞᱟᱹᱭᱮᱜᱼᱟ, ᱨᱚᱯᱚᱲ ᱠᱟᱱ ᱛᱟᱦᱮᱸᱫ ᱫᱚ᱾ ᱦᱚᱸ, ᱦᱚᱸ, ᱩᱱᱤ ᱩᱫᱽᱢᱟ ᱥᱚᱸᱰᱷᱚ᱾ ᱩᱱᱤ ᱩᱫᱽᱢᱟ ᱥᱚᱸᱰᱷᱚ ᱜᱮ᱾ ᱮᱭᱟ, ᱥᱚᱸᱰᱷᱚᱭᱮᱱ ᱵᱟᱝᱤᱧ, ᱵᱤᱪᱠᱤᱞᱮᱱ ᱵᱟᱝᱤᱧ, ᱰᱟᱝᱨᱟᱭᱮᱱ, ᱚᱱᱟ ᱥᱟᱞᱟᱜ ᱫᱚ ᱟᱹᱵᱤᱱᱟᱜ ᱫᱚ ᱪᱮᱫ ᱪᱟᱞᱟᱜ ᱠᱟᱱᱟ? ᱵᱟᱹᱵᱩ, ᱢᱤᱫᱴᱟᱝ ᱠᱟᱛᱷᱟ ᱵᱩᱡᱷᱟᱹᱣ, ᱢᱤᱫᱴᱟᱝ ᱠᱟᱛᱷᱟ᱾ ᱢᱤᱫᱴᱟᱝ ᱠᱟᱛᱷᱟ, ᱚᱠᱟ ᱠᱟᱛᱷᱟ? ᱦᱳᱭ, ᱦᱳᱭ᱾ ᱟᱹᱞᱤᱧᱤᱡ ᱵᱤᱴᱤ ᱟᱹᱲᱤᱥ ᱛᱮ ᱨᱟᱹᱜᱤ ᱛᱮ ᱫᱟᱹᱲ ᱠᱟᱜᱼᱟᱭ, ᱵᱩᱡᱷᱟᱹᱣ᱾ ᱚᱠᱟ ᱥᱮᱱᱮ ᱫᱟᱹᱲ ᱠᱮᱜᱼᱟ? ᱜᱩᱡᱩᱜ ᱞᱟᱹᱜᱤᱫ ᱟᱭ᱾ ᱦᱮᱸ, ᱜᱚᱡ ᱦᱚᱪᱚᱭ ᱢᱮ᱾ ᱜᱚᱡ ᱦᱚᱪᱚᱱᱟᱜ᱾ ᱩᱱᱤ ᱞᱟᱹᱭᱟᱫ ᱞᱤᱧᱟᱭ ᱜᱩᱡᱩᱜ ᱟᱹᱧ ᱟᱹᱲᱤᱥ ᱛᱮ, ᱢᱟᱱᱮ ᱟᱹᱞᱤᱧ ᱞᱤᱧ ᱨᱚᱦᱮᱫ ᱠᱮᱫᱮᱭᱟ ᱥᱮ ᱟᱢ ᱠᱷᱟᱹᱛᱤᱨ, ᱟᱢ ᱠᱷᱟᱹᱛᱤᱨ, ᱟᱢ ᱠᱷᱟᱹᱛᱤᱨ ᱞᱤᱧ ᱨᱚᱦᱮᱫ ᱠᱮᱫᱮᱭᱟ᱾ ᱭᱟ, ᱤᱧ ᱠᱷᱟᱹᱛᱤᱨ? ᱤᱧ ᱠᱷᱟᱹᱛᱤᱨ ᱫᱚ ᱪᱮᱫ? ᱟᱢ ᱢᱟ ᱨᱟᱹᱜᱤ ᱠᱚᱨᱮ ᱦᱚᱯᱚᱱ ᱮᱨᱟ ᱢᱟ ᱜᱚᱦᱚᱲ ᱤᱫᱤ ᱠᱮᱫᱮᱭᱟ ᱚᱲᱟᱜ ᱛᱮ᱾ ᱤᱧ ᱴᱷᱮᱱ ᱢᱟ ᱵᱟᱢ ᱛᱟᱦᱮᱸ ᱦᱚᱪᱚ ᱫᱮᱭᱟ᱾ ᱭᱟ᱾ ᱟᱨ ᱡᱚᱠᱷᱚᱱ ᱱᱤᱛᱚᱜ ᱜᱩᱡᱩᱜ ᱮ ᱫᱟᱹᱲᱮᱜᱼᱟᱭ, ᱩᱱ ᱡᱚᱠᱷᱚᱱ ᱠᱷᱟᱱ ᱫᱚ ᱵᱟᱹᱵᱩ ᱵᱮᱴᱟ ᱫᱚ, ᱦᱮᱸ? ᱟᱸᱡᱚᱢ ᱢᱮ, ᱚᱱᱟ ᱠᱷᱟᱹᱛᱤᱨ ᱚᱱᱟ ᱨᱟᱹᱜᱤ ᱛᱮᱜᱮ ᱚᱲᱟᱜ ᱨᱮ ᱵᱟᱱᱟ ᱦᱚᱲ ᱢᱮᱥᱟ ᱠᱟᱛᱮᱫ ᱟᱹᱞᱤᱧ ᱯᱩᱨᱟᱹ ᱞᱤᱧ ᱨᱚᱦᱮᱫ ᱠᱮᱫᱮᱭᱟ, ᱱᱚᱝᱠᱟ ᱞᱤᱧ ᱮᱜᱮᱨ ᱠᱮᱫᱮᱭᱟ, ᱟᱹᱲᱤᱥ ᱛᱮ ᱫᱟᱹᱲ ᱠᱮᱫᱼᱟ᱾ ᱮ ᱵᱟᱴᱟ ᱵᱮᱴᱟᱭᱟ, ᱵᱟᱹᱞᱤᱧ ᱫᱟᱹᱲ ᱫᱟᱲᱮᱭᱟᱜ ᱠᱟᱱᱟ, ᱟᱹᱰᱤ ᱥᱟᱺᱜᱤᱧ ᱮ ᱫᱟᱹᱲ ᱠᱮᱫᱼᱟ᱾ ᱠᱩᱫᱟᱹᱣ ᱥᱟᱵᱮ ᱛᱮ ᱠᱟᱹᱴᱤᱡ ᱵᱟᱧᱪᱟᱣ ᱢᱮᱥᱮ᱾ ᱫᱩ, ᱫᱩ, ᱫᱩ᱾ ᱤᱧ ᱫᱟᱨᱟᱭ ᱫᱚ ᱵᱟᱭ ᱦᱩᱭᱩᱜᱼᱟ᱾ ᱦᱮᱸ? ᱤᱧ ᱫᱟᱨᱟᱭ ᱫᱚ ᱵᱟᱭ ᱦᱩᱭᱩᱜᱼᱟ᱾ ᱡᱚᱠᱷᱚᱱ ᱤᱧᱤᱡ ᱠᱟᱱ ᱛᱟᱦᱮᱱᱮ, ᱩᱱ ᱡᱚᱠᱷᱟᱡ ᱫᱚ ᱠᱩᱫᱟᱹᱣ ᱫᱚ ᱪᱮᱫ, ᱨᱮᱞ ᱜᱟᱹᱰᱤ ᱛᱮᱱᱟᱜ ᱵᱷᱟᱲᱟ ᱠᱟᱛᱮ ᱦᱚᱸᱧ ᱪᱟᱞᱟᱣ ᱠᱚᱜᱼᱟ᱾ ᱵᱟᱧᱪᱟᱜ ᱟᱭ ᱛᱚᱵᱮ ᱛᱚ ᱟᱢᱤᱡ ᱮ ᱦᱩᱭᱩᱜ ᱟᱭ, ᱵᱟᱧᱪᱟᱜ ᱟᱭ ᱛᱚᱵᱮ ᱛᱚ᱾ ᱦᱮᱸ, ᱪᱮᱫ, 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 ᱪᱮᱫ? ᱵᱟᱧᱪᱟᱜ ᱟᱭ ᱛᱚᱵᱮ ᱛᱚ ᱟᱢᱤᱡ ᱮ ᱦᱩᱭᱩᱜ ᱟᱭ, ᱜᱩᱡᱩᱜ ᱠᱷᱟᱱ ᱫᱚ ᱚᱠᱚᱭᱤᱡ ᱮ ᱦᱩᱭᱩᱜᱼᱟ? ᱢᱟᱱᱮ, ᱵᱟᱧᱪᱟᱣ ᱤᱧ ᱡᱩᱫᱤ ᱤᱧᱤᱡ ᱮ ᱦᱩᱭᱩᱜᱼᱟ ᱥᱮ? ᱟᱹᱵᱤᱱ ᱫᱚᱵᱤᱱ ᱡᱟᱦᱟᱸ ᱞᱮᱯᱲᱟᱭᱮᱱ ᱜᱮ᱾ ᱮ ᱜᱚ, ᱪᱟᱞᱟᱣ ᱮᱱ ᱫᱚ, ᱪᱟᱞᱟᱣ ᱞᱚᱜᱚᱱ᱾ ᱵᱟᱹᱧ, ᱦᱟᱯᱮ ᱢᱮ, ᱦᱟᱯᱮ ᱢᱮ ᱵᱟᱹᱵᱩ, ᱦᱟᱯᱮ᱾ ᱵᱟᱹᱧ ᱟᱲᱟᱜ᱾ ᱫᱮᱥᱮ, ᱛᱤ ᱚᱠᱟᱭ ᱛᱮ? ᱥᱟᱵᱮ ᱵᱤᱱ, ᱥᱟᱵ ᱜᱟᱛᱤᱭᱟᱹᱧ᱾ ᱥᱟᱵ ᱫᱚ ᱱᱚᱣᱟ, ᱧᱮᱞᱟᱢ ᱱᱚᱣᱟ ᱪᱟᱛᱚᱢ ᱛᱮᱜᱮ ᱦᱟᱸᱜ ᱤᱧ ᱚᱛᱷᱟ ᱢᱮᱭᱟ᱾ ᱦᱮᱸ? ᱮᱠᱪᱩᱭᱮᱞᱤ ᱤᱧ ᱢᱤᱫᱴᱟᱝ ᱠᱟᱛᱷᱟ ᱵᱟᱹᱧ ᱵᱩᱡᱷᱟᱹᱣᱟ᱾ ᱢᱚᱱ ᱠᱩᱥᱤ ᱫᱟᱨᱮᱢ ᱫᱮᱡᱚᱜ ᱠᱟᱱᱟ, ᱢᱚᱱ ᱠᱩᱥᱤᱢ ᱫᱟᱹᱲ ᱟᱬᱜᱚᱱ ᱠᱟᱱᱟ᱾ ᱦᱮᱸ? ᱪᱮᱫ ᱮᱢ ᱪᱟᱹᱞᱩ ᱟᱠᱟᱫ ᱢᱟᱲᱟᱝ ᱞᱟᱹᱭ ᱢᱮᱥᱮ? ᱵᱟᱵᱮᱨ ᱵᱟᱹᱧ ᱟᱹᱜᱩ ᱟᱠᱟᱫ, ᱪᱤᱠᱟᱹᱧ ᱜᱩᱡᱩᱜᱼᱟ? ᱤᱧ ᱵᱟᱵᱮᱨ ᱟᱹᱜᱩᱧ ᱪᱟᱞᱟᱜ ᱠᱟᱱ ᱛᱟᱦᱮᱸᱫ᱾ ᱵᱟᱵᱮᱨ ᱵᱟᱢ ᱟᱹᱜᱩ ᱠᱟᱜᱼᱟ, ᱚᱱᱟ ᱠᱷᱟᱹᱛᱤᱨ ᱵᱟᱵᱮᱨ ᱟᱹᱜᱩᱢ ᱥᱮᱱᱚᱜ ᱠᱟᱱᱟ᱾ ᱟᱫᱚ ᱜᱩᱡᱩᱜ ᱮᱢ ᱫᱟᱹᱲ ᱦᱮᱡ ᱟᱠᱟᱱᱟ, ᱵᱟᱵᱮᱨ ᱠᱚᱫᱚ ᱵᱟᱢ ᱥᱟᱵ ᱛᱟᱨᱟ ᱠᱟᱜᱼᱟ? ᱫᱚᱢᱮᱧ ᱞᱟᱸᱜᱟ ᱪᱟᱵᱟ ᱠᱟᱱᱟ, ᱫᱩᱥᱩ ᱫᱩᱥᱩ ᱟᱢ ᱟᱹᱜᱩ ᱜᱚᱫ ᱟᱹᱧ ᱢᱮ, ᱫᱩᱞ ᱫᱩᱞ ᱫᱩᱞ᱾ ᱚᱠᱟ ᱛᱮᱢ ᱵᱷᱮᱡᱟᱧ ᱠᱟᱱᱟ? ᱵᱟᱵᱮᱨ ᱟᱹᱜᱩ᱾ ᱵᱟᱵᱮᱨ ᱟᱹᱜᱩ? ᱦᱮᱛᱤ ᱟᱢ ᱵᱟᱧᱪᱟᱣ ᱞᱮ ᱦᱮᱡ ᱟᱠᱟᱱᱟ ᱥᱮ ᱟᱢ ᱛᱚᱞ ᱜᱚᱜᱚᱡ ᱱᱟᱦᱟᱜ ᱮᱢ ᱵᱷᱮᱡᱟ ᱦᱮᱡ ᱞᱮᱭᱟ, ᱦᱮᱸ? ᱟᱞᱮ ᱠᱚᱫᱚ ᱵᱟᱵᱮᱨ ᱠᱚᱫᱚ ᱵᱟᱞᱮ ᱟᱹᱜᱩ ᱫᱟᱲᱮᱭᱟᱜᱼᱟ, ᱵᱩᱡᱷᱟᱹᱣ? ᱟᱢ ᱢᱟ ᱱᱤᱛᱚᱜ ᱫᱚ, ᱦᱮᱸ᱾ ᱱᱤᱛᱚᱜ ᱫᱚ ᱱᱩᱠᱤᱱ ᱴᱷᱮᱱ ᱡᱟᱦᱟᱸᱢ ᱛᱟᱦᱮᱸ ᱠᱟᱱᱟ ᱦᱚᱯᱚᱱ ᱮᱨᱟ ᱦᱤᱥᱟᱹᱵ ᱛᱮ, ᱟᱫᱚ ᱱᱤᱛ ᱫᱚ ᱦᱚᱯᱚᱱ ᱮᱨᱟ ᱦᱤᱥᱟᱹᱵ ᱛᱮᱫᱚ ᱵᱟᱝᱟ, ᱤᱧ ᱴᱷᱮᱱ ᱠᱤᱱ ᱡᱟᱶᱟᱭ ᱢᱮᱭᱟ ᱢᱮᱱᱛᱮ ᱠᱟᱛᱷᱟ ᱠᱤᱱ ᱜᱚᱴᱟ ᱠᱮᱭᱟ, ᱟᱨ ᱟᱢ ᱫᱚ ᱤᱧᱤᱧ ᱵᱟᱹᱦᱩᱢ ᱦᱩᱭᱩᱜᱼᱟ᱾ ᱫᱮᱞᱟ ᱞᱟᱝ᱾ ᱦᱟᱯᱮ, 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 ᱵᱮᱴᱤ, ᱦᱟᱯᱮ᱾ ᱪᱤᱠᱟᱹᱛᱮ, ᱪᱤᱠᱟᱹᱛᱮ ᱦᱩᱭᱱᱟ? ᱤᱭᱟ, ᱵᱟᱢ ᱵᱟᱧᱪᱟᱣ ᱠᱟᱫᱮᱭᱟ, ᱪᱤᱠᱟᱹᱛᱮᱢ ᱤᱫᱤ ᱜᱚᱫ ᱠᱟᱱᱟ? ᱟᱢᱤᱧ ᱞᱟᱹᱭᱟᱫ ᱢᱮᱭᱟ ᱥᱮ? ᱟᱹᱞᱤᱧ ᱞᱤᱧ ᱵᱟᱧᱪᱟᱣ ᱠᱮᱫᱮᱭᱟ᱾ ᱦᱳᱭ, ᱟᱢ ᱟᱹᱵᱤᱱ ᱵᱤᱱ ᱵᱟᱧᱪᱟᱣ ᱠᱮᱫᱮᱭᱟ᱾ ᱦᱮᱛᱤᱭᱟ ᱠᱚᱴᱵᱚᱜ ᱦᱟᱲᱟᱢ ᱟᱨ ᱠᱚᱴᱵᱚᱜ ᱵᱩᱰᱷᱤ, ᱟᱹᱵᱤᱱ ᱱᱚᱣᱟ ᱯᱟᱹᱪᱷᱞᱟᱹ ᱯᱟᱹᱪᱷᱞᱟᱹ ᱛᱮᱵᱤᱱ ᱫᱟᱹᱲ ᱟᱠᱟᱫ ᱛᱟᱦᱮᱸᱫ᱾ ᱡᱩᱫᱤ ᱱᱩᱭ ᱦᱩᱱᱟᱹᱝ ᱪᱮᱛᱟᱱ ᱨᱮ ᱪᱚᱜᱟᱭᱮᱱᱟ᱾ ᱪᱮᱫ ᱵᱚᱱ ᱨᱚᱯᱚᱲ ᱮᱱᱟ? ᱪᱮᱫ ᱵᱚᱱ ᱨᱚᱯᱚᱲ ᱮᱱᱟ? ᱟᱢ ᱵᱟᱧᱪᱟᱣ ᱮᱢ ᱤᱫᱤᱭᱮᱭᱟᱢ᱾ ᱦᱳᱭ, ᱱᱩᱭ ᱵᱟᱧᱪᱟᱣ ᱞᱮᱫᱮᱭᱟ᱾ ᱱᱩᱭ ᱢᱟ ᱵᱟᱵᱮᱨ ᱵᱟᱭ ᱟᱹᱜᱩ ᱠᱟᱜ᱾ ᱭᱟ, ᱡᱩᱫᱤ ᱤᱧ ᱵᱟᱧᱪᱟᱣ ᱠᱮᱫᱮᱭᱟᱹᱧ ᱥᱮ ᱵᱟᱝ? ᱪᱤᱠᱟᱹᱛᱮ ᱦᱩᱭᱱᱟ? ᱪᱤᱠᱟᱹᱛᱮ ᱦᱩᱭᱱᱟ ᱞᱟᱹᱭ ᱱᱩᱭ ᱫᱚ ᱵᱟᱵᱮᱨ ᱮ ᱦᱤᱲᱤᱧ ᱞᱮᱫ ᱠᱷᱟᱹᱛᱤᱨ ᱟᱡ ᱟᱡ ᱛᱮ ᱵᱟᱧᱪᱟᱣ ᱮᱱᱟᱭ᱾ ᱦᱳᱭ᱾ ᱟᱢ ᱫᱚ ᱵᱟᱢ ᱵᱟᱧᱪᱟᱣ ᱠᱟᱫᱮᱭᱟ᱾ ᱦᱮᱛᱤᱭᱟ, ᱱᱩᱭ ᱢᱟ ᱫᱮᱡᱚᱜ ᱠᱟᱱ ᱛᱟᱦᱮᱱ, ᱟᱬᱜᱚ ᱠᱟᱛᱮ ᱱᱩᱭ ᱢᱟ ᱵᱟᱵᱮᱨ ᱟᱹᱜᱩᱭ ᱪᱟᱞᱟᱜ ᱠᱟᱱᱟ᱾ ᱛᱟ ᱢᱟᱱᱮ ᱫᱚ ᱦᱩᱱᱟᱹᱝ ᱵᱟᱵᱮᱨ ᱟᱹᱜᱩ ᱠᱟᱛᱮ ᱱᱩᱭ ᱫᱚᱭ ᱜᱚᱡ ᱠᱚᱜ ᱜᱮᱭᱟ ᱥᱮ ᱵᱟᱝᱟ? ᱟᱹᱵᱤᱱ ᱢᱟ ᱵᱟᱹᱵᱤᱱ ᱥᱟᱵ ᱫᱟᱲᱮᱭᱟᱭᱟ᱾ ᱤᱧ ᱢᱮᱱᱛᱮ ᱦᱟᱴᱟ ᱠᱟᱴᱟ ᱠᱚᱲᱟ ᱤᱧ ᱥᱟᱵ ᱟᱴᱠᱟᱣ ᱠᱮᱫᱮ ᱛᱮ᱾ ᱤᱫᱤᱭ ᱢᱮ ᱱᱩᱭ ᱫᱚ, ᱱᱩᱭ ᱫᱚ ᱛᱮᱦᱮᱧ ᱪᱟᱞᱟᱣ ᱠᱟᱛᱮ ᱛᱚᱞ ᱠᱟᱛᱮ ᱤᱧ ᱚᱫᱷᱟᱭᱟ᱾ ᱵᱟᱢ ᱚᱫᱷᱟ ᱫᱟᱲᱮᱭᱟᱜᱼᱟ, ᱱᱩᱭ ᱫᱚ ᱤᱧ ᱜᱤᱧ ᱤᱫᱤᱭᱮᱭᱟ᱾ ᱦᱮᱸ? ᱦᱟᱯᱮ, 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 ᱟᱲᱟᱜ ᱢᱮ᱾ ᱵᱮᱴᱤ, ᱵᱮᱴᱤ, ᱟᱢ ᱥᱟᱹᱨᱤ ᱥᱟᱹᱨᱤ ᱞᱟᱹᱭ ᱢᱮ᱾ ᱥᱟᱹᱨᱤ ᱥᱟᱹᱨᱤ ᱞᱟᱹᱭ ᱢᱮ᱾ ᱜᱤᱫᱽᱨᱟᱹ ᱠᱷᱚᱱᱤᱧ ᱦᱟᱨᱟ ᱵᱩᱨᱩ ᱠᱮᱫ᱾ ᱟᱢ ᱫᱚ ᱢᱩᱪᱟᱹᱫ ᱨᱮ ᱜᱩᱡᱩᱜ ᱰᱟᱦᱟᱨᱮᱢ ᱟᱯᱱᱟᱨ ᱠᱮᱜᱼᱟ᱾ ᱪᱮᱫ ᱠᱷᱟᱹᱛᱤᱨ ᱜᱩᱡᱩᱜ ᱥᱟᱱᱟᱭᱮᱫ ᱢᱮᱭᱟ ᱵᱤᱴᱤ? ᱞᱟᱹᱭ ᱢᱮᱥᱮ, ᱪᱮᱫ ᱠᱷᱟᱹᱛᱤᱨ ᱜᱩᱡᱩᱜ ᱥᱟᱱᱟᱭᱮᱫ ᱢᱮᱭᱟ? ᱟᱫᱚ ᱵᱟ, ᱟᱹᱵᱤᱱ ᱫᱚ ᱱᱚᱝᱠᱟ ᱫᱚᱢᱮ ᱵᱤᱱ ᱨᱚᱦᱮᱫ ᱮᱜᱮᱨ ᱠᱤᱫᱤᱧᱟ᱾ ᱚᱱᱟ ᱠᱷᱟᱹᱛᱤᱨ? ᱦᱮᱸ? ᱦᱳᱭ᱾ ᱚᱱᱟ ᱠᱷᱟᱹᱛᱤᱨ? ᱴᱷᱤᱠ ᱜᱮᱭᱟ, ᱵᱟᱹᱞᱤᱧ ᱨᱚᱦᱮᱫ ᱢᱮᱭᱟ, ᱵᱟᱹᱞᱤᱧ ᱮᱜᱮᱨ ᱢᱮᱭᱟ᱾ ᱟᱭᱳ ᱵᱟᱵᱟ ᱫᱚᱠᱚ ᱮᱜᱮᱨ ᱜᱮᱭᱟ, ᱨᱚᱦᱮᱫ ᱜᱮᱭᱟ ᱠᱚ, ᱵᱟᱢ ᱵᱟᱰᱟᱭᱟ ᱵᱤᱴᱤ? ᱵᱟᱥᱮ ᱜᱚ? ᱦᱳᱭ ᱜᱚ᱾ ᱟᱭᱳ ᱵᱟᱵᱟ ᱫᱚᱠᱚ ᱨᱚᱦᱮᱫ ᱜᱮᱭᱟ, ᱮᱜᱮᱨ ᱜᱮᱭᱟ ᱠᱚ, ᱵᱩᱡᱷᱟᱹᱣ? ᱩᱱᱠᱩᱣᱟᱜ ᱠᱟᱛᱷᱟ ᱨᱮᱫᱚ ᱟᱹᱲᱤᱥ ᱠᱟᱛᱮ ᱵᱟᱠᱚ ᱜᱩᱡᱩᱜᱼᱟ ᱵᱤᱴᱤ, ᱪᱮᱫᱟᱜ ᱵᱟᱢ ᱵᱩᱡᱷᱟᱹᱜ ᱠᱟᱱᱟ? ᱟᱢ ᱡᱩᱫᱤ ᱵᱟᱧᱪᱟᱣ ᱮᱢ ᱛᱟᱦᱮᱱᱟ, ᱡᱟᱦᱟᱸ ᱛᱤᱥ ᱦᱤᱞᱳᱜ ᱱᱟᱥᱮᱱᱟᱜ ᱞᱤᱧ ᱧᱮᱞ ᱧᱟᱢ ᱫᱟᱲᱮᱭᱟᱢᱟ᱾ ᱦᱳᱭ᱾ ᱡᱩᱫᱤᱢ ᱜᱩᱡᱩᱜᱼᱟ, ᱡᱩᱫᱤᱢ ᱜᱩᱡᱩᱜᱼᱟ, ᱢᱟᱥᱮ ᱪᱮᱫ ᱞᱤᱧ ᱪᱤᱠᱟᱹᱭᱟ? ᱦᱟᱲᱟᱢ ᱵᱩᱰᱷᱤ ᱴᱷᱮᱡ ᱯᱩᱭᱥᱟᱹ ᱦᱚᱸ ᱵᱟᱹᱱᱩᱜᱼᱟ, ᱵᱷᱟᱸᱰᱟᱱ ᱢᱮᱭᱟᱞᱤᱧ ᱪᱤᱠᱟᱹᱛᱮ? ᱚᱱᱟ ᱦᱚᱸᱛᱚ ᱩᱭᱦᱟᱹᱨ ᱠᱟᱛᱷᱟ ᱠᱟᱱᱟ᱾ ᱚᱱᱟᱛᱤᱧ ᱢᱮᱱᱟ, ᱟᱭᱳ ᱵᱟᱵᱟ ᱠᱚ ᱮᱜᱮᱨ ᱨᱮᱦᱚᱸ, ᱟᱹᱞᱤᱧ ᱫᱚ ᱥᱚᱝᱥᱟᱨ ᱦᱚᱪᱚᱣᱟᱞᱤᱧ ᱵᱤᱱ, ᱟᱹᱵᱤᱱᱟᱜ ᱢᱮᱫ ᱥᱟᱢᱟᱝ ᱨᱮ ᱫᱤᱱ ᱵᱤᱱ ᱧᱮᱞᱮᱭᱟ, ᱟᱨ ᱵᱟᱠᱷᱟᱱ ᱫᱚᱵᱤᱱ ᱜᱚᱡ ᱦᱚᱪᱚᱭᱟ ᱱᱟ, ᱤᱧᱟᱜ ᱪᱮᱫ ᱪᱟᱞᱟᱜ ᱠᱟᱱᱟ? ᱢᱟ, ᱦᱚᱸ, ᱵᱟᱝᱟ, ᱵᱟᱝᱟ, ᱦᱟᱯᱮ, ᱵᱟᱠᱷᱟᱱ ᱦᱟᱯᱮ, ᱤᱧ ᱪᱟᱞᱟᱜ ᱠᱟᱱᱟ, ᱦᱟᱯᱮ, ᱦᱟᱯᱮ, ᱦᱟᱯᱮ᱾ ᱟᱢ ᱨᱮᱵᱮᱱ ᱢᱮᱱᱟᱢᱟ ᱵᱟᱝ? ᱦᱳᱭ ᱵᱟ᱾ ᱴᱷᱤᱠ ᱜᱮᱭᱟ, ᱴᱷᱤᱠ ᱜᱮᱭᱟ, ᱦᱟᱯᱮ ᱠᱟᱛᱷᱟ ᱢᱤᱫᱴᱟᱝ ᱟᱸᱡᱚᱢ ᱢᱮ᱾ ᱫᱟᱢᱠᱚᱢ ᱢᱤᱫᱴᱟᱝ ᱢᱟᱨᱟᱝ ᱤᱧ ᱮᱢᱚᱜᱼᱟ, ᱦᱮᱸ? ᱫᱟᱢᱠᱚᱢ ᱢᱤᱫᱴᱟᱝ? ᱦᱮᱸ᱾ ᱤᱱᱟᱹ ᱛᱟᱭᱱᱚᱢ? ᱤᱱᱟᱹ ᱛᱟᱭᱚᱢ ᱜᱟᱹᱭ ᱵᱟᱨᱭᱟ᱾ ᱜᱟᱹᱭ ᱵᱟᱨᱭᱟ? ᱥᱩᱠᱨᱤ ᱢᱤᱫᱴᱤᱡ᱾ ᱥᱩᱠᱨᱤ ᱯᱮᱭᱟ, ᱦᱮᱸ, ᱯᱮ ᱡᱚᱲ᱾ ᱩᱱᱤ ᱢᱤᱫᱴᱟᱝ ᱢᱮᱱ ᱠᱟᱜ ᱟᱢ ᱯᱮᱭᱟ, ᱯᱮ ᱡᱚᱲ, ᱟᱨᱦᱚᱸ ᱯᱮ ᱰᱷᱮᱨ ᱤᱫᱤᱭᱟᱹᱧ ᱠᱟᱱ ᱜᱮᱭᱟ᱾ ᱭᱟ, ᱰᱷᱮᱨ ᱫᱚ ᱵᱟᱝᱟ, ᱚᱱᱟ ᱦᱤᱥᱟᱹᱵ ᱨᱮ ᱡᱟᱦᱟᱸ ᱦᱮᱱᱟᱜ, ᱦᱮᱸ᱾ ᱦᱮᱸ᱾ ᱟᱨ ᱥᱤᱢ ᱥᱟᱺᱰᱤ ᱵᱟᱨᱭᱟ, ᱠᱟᱞᱚᱴ ᱢᱤᱫᱴᱟᱝ, ᱵᱩᱥᱟᱹᱜ ᱢᱚᱬᱮ ᱜᱚᱴᱟᱝ, ᱦᱮᱸ? ᱟᱨ ᱮ ᱜᱚ, ᱦᱮᱸ᱾ ᱟᱨ ᱢᱟᱫ ᱥᱤᱞᱯᱤᱧ ᱢᱮᱱᱮᱫ ᱛᱟᱞᱟᱝ ᱫᱚ᱾ ᱚ ᱦᱚᱸ, ᱢᱟᱫ ᱥᱤᱞᱯᱤᱧ ᱢᱤᱫᱴᱟᱝ, ᱢᱟᱱᱮ ᱢᱟᱫ ᱥᱤᱞᱯᱤᱧ ᱱᱚᱣᱟ ᱫᱚ ᱢᱟᱱᱟ ᱢᱟᱜ ᱵᱟᱠᱷᱨᱟ, ᱵᱩᱡᱷᱟᱹᱣ? ᱢᱟᱱᱟ ᱢᱟᱜ ᱵᱟᱠᱷᱨᱟ ᱢᱟᱫ ᱥᱤᱞᱯᱤᱧ ᱢᱤᱫᱴᱟᱝ? ᱱᱤᱦᱟᱹᱛᱤ ᱫᱚᱨᱠᱟᱨᱚᱜᱼᱟ, ᱪᱮᱫᱟᱜ ᱥᱮ ᱥᱩᱠᱨᱤ ᱠᱚᱠᱚ ᱫᱟᱹᱲ ᱩᱰᱩᱠᱚᱜᱼᱟ ᱥᱮ, ᱚᱱᱟ ᱠᱷᱟᱹᱛᱤᱨ᱾ ᱤᱱᱟᱹ ᱛᱟᱭᱱᱚᱢ ᱵᱮᱱ ᱢᱮᱛᱟᱹᱧᱟ ᱯᱟᱹᱭᱠᱷᱟᱱᱟ ᱞᱟᱹᱜᱤᱫ ᱴᱤᱱ ᱥᱤᱞᱯᱤᱧ ᱢᱤᱫᱴᱟᱝ? ᱴᱤᱱ ᱥᱤᱞᱯᱤᱧ ᱫᱚ ᱵᱟᱝ ᱨᱮᱦᱚᱸ ᱜᱟᱱᱚᱜ ᱜᱮᱭᱟ, ᱦᱮᱸ? ᱦᱮᱸ᱾ ᱠᱟᱴ ᱥᱤᱞᱯᱤᱧ᱾ ᱠᱟᱴ ᱥᱤᱞᱯᱤᱧ ᱢᱤᱫᱴᱟᱝ ᱵᱟ? ᱠᱟᱴ᱾ ᱠᱟᱴ ᱯᱷᱟᱴ ᱠᱚᱫᱚ ᱵᱟᱝᱟ᱾ ᱦᱮᱸ᱾ ᱤᱱᱟᱹ ᱯᱚᱨᱮ ᱢᱟᱵᱤᱱ ᱢᱮᱛᱟᱦᱟᱹᱧᱟ, ᱤᱧ ᱫᱚ ᱢᱚᱴᱟ ᱜᱚᱸᱰᱤ ᱫᱟᱨᱮ ᱢᱤᱫᱴᱟᱝ ᱟᱹᱜᱩᱭ ᱢᱮ, ᱚᱱᱟᱛᱮ ᱱᱟᱦᱟᱜ ᱟᱹᱞᱤᱧ ᱮᱢᱟᱱ ᱛᱮᱢᱟᱱ ᱡᱚᱛᱚᱣᱟᱜ ᱞᱤᱧ ᱵᱮᱱᱟᱣᱟ᱾ ᱟᱨ ᱪᱮᱫ ᱮᱢ ᱮᱢ ᱫᱟᱲᱮᱭᱟᱜᱼᱟ? ᱠᱷᱚᱵᱚᱨᱫᱟᱨᱤᱧ ᱢᱮᱛᱟᱦᱟᱵᱤᱱ ᱠᱟᱱᱟ, ᱢᱤᱫᱴᱟᱝ ᱢᱤᱫ ᱩᱰᱤ ᱪᱮᱫ ᱦᱚᱸ ᱵᱟᱹᱧ ᱮᱢᱟᱵᱤᱱᱟ᱾ ᱪᱮᱫ ᱦᱚᱸ ᱵᱟᱝᱟ᱾ ᱯᱷᱤᱨᱤ ᱛᱮ ᱡᱩᱫᱤ ᱦᱚᱯᱚᱱ ᱮᱨᱟᱢ ᱮᱢᱟᱹᱧ ᱠᱟᱱᱟ, ᱮᱢᱟᱹᱧ ᱵᱤᱱ, ᱟᱨ ᱵᱟᱝᱠᱷᱟᱱ ᱤᱧᱟᱹᱜ ᱦᱚᱨ ᱛᱤᱧ ᱩᱴᱷᱟᱹᱣ ᱡᱚᱝ ᱠᱟᱱᱟ᱾ ᱯᱷᱤᱨᱤ ᱛᱮᱢᱟ ᱪᱟᱣᱞᱮ ᱦᱚᱸ ᱵᱟᱠᱚ ᱮᱢᱚᱜ ᱠᱟᱱᱟ, ᱪᱟᱣᱞᱮ ᱦᱚᱸ ᱵᱟᱠᱚ ᱮᱢᱚᱜ ᱠᱟᱱᱟ, ᱥᱚᱨᱠᱟᱨ ᱪᱟᱣᱞᱮ ᱦᱚᱸ ᱢᱤᱢᱤᱫ ᱴᱟᱠᱟ ᱠᱚ ᱦᱟᱛᱟᱣᱮᱫᱼᱟ, ᱯᱷᱤᱨᱤ ᱛᱮ ᱵᱟᱠᱚ ᱮᱢᱚᱜ ᱠᱟᱱᱟ᱾ ᱤᱧᱟᱹᱜ ᱯᱷᱤᱨᱤ ᱛᱮ ᱥᱚᱨᱠᱟᱨ ᱜᱮ ᱥᱮᱵᱟᱭ ᱮᱢᱚᱜ ᱠᱟᱱᱟ᱾ ᱟᱢ ᱡᱩᱫᱤᱢ ᱮᱢᱟᱹᱧ ᱠᱷᱟᱱ ᱮᱢᱟᱹᱧ ᱢᱮ, ᱵᱟᱠᱷᱟᱱ ᱤᱧᱟᱹᱜ ᱫᱚ ᱤᱧᱟᱹᱜ ᱦᱚᱨ ᱛᱤᱧ ᱪᱟᱞᱟᱣ ᱡᱚᱝ ᱠᱟᱱᱟ᱾ ᱵᱟᱭ ᱵᱟᱭ, ᱜᱩᱰ ᱵᱟᱭ, ᱢᱟ ᱤᱧ ᱫᱚ᱾ ᱦᱟᱯᱮ, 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 ᱦᱟᱯᱮ᱾ ᱢᱤᱫᱴᱮᱱ ᱨᱚᱯᱚᱲ ᱢᱮᱱᱟᱜᱼᱟ ᱥᱮ? ᱪᱮᱫ ᱢᱟᱥᱮ ᱵᱤᱴᱤ ᱞᱟᱹᱭ ᱢᱮ, ᱯᱷᱟᱭᱱᱟᱞ ᱨᱚᱯᱚᱲ᱾ ᱦᱳᱭ ᱵᱟ, ᱤᱧ ᱫᱚ ᱪᱟᱞᱟᱜ, ᱟᱨ ᱡᱩᱫᱤ ᱵᱟᱹᱧ ᱪᱟᱞᱟᱜᱼᱟ, ᱤᱧ ᱫᱚᱧ ᱜᱩᱡᱩᱜᱼᱟ᱾ ᱟᱨᱦᱚᱸᱢ ᱜᱩᱡᱩᱜᱼᱟ? ᱮ ᱜᱚ, ᱵᱟᱠᱷᱟᱱ ᱪᱟᱞᱟᱣ ᱦᱚᱪᱚᱣᱟᱭ ᱢᱮ᱾ ᱡᱟᱦᱟᱸ ᱛᱤᱥ ᱜᱮᱢ ᱮᱢ ᱫᱟᱲᱮᱭᱟᱜᱼᱟ ᱥᱮ, ᱡᱟᱦᱟᱸ ᱛᱤᱥ? ᱡᱟᱦᱟᱸ ᱛᱤᱥ ᱦᱚᱸ ᱵᱟᱹᱧ ᱮᱢᱟ᱾ ᱡᱟᱦᱟᱸ ᱛᱤᱥ ᱮᱢ ᱵᱚᱫᱚᱞ ᱤᱧ ᱨᱮᱱ ᱜᱤᱫᱟᱹᱨ ᱯᱤᱫᱟᱹᱨ ᱠᱚᱠᱚ ᱟᱹᱥᱩᱞ ᱡᱚᱝᱟᱜᱼᱟ᱾ ᱭᱟ, ᱟᱹᱵᱤᱱ ᱫᱚᱵᱤᱱ ᱦᱟᱲᱟᱢᱮᱱ ᱫᱚ, ᱴᱷᱤᱠ ᱜᱮᱭᱟ, ᱴᱷᱤᱠ ᱜᱮᱭᱟ᱾ ᱵᱩᱰᱷᱤᱭᱮᱱ ᱫᱚᱵᱤᱱ, ᱴᱷᱤᱠ ᱜᱮᱭᱟ᱾ ᱪᱤᱠᱟᱹᱭᱟᱵᱤᱱ ᱚᱱᱟ ᱠᱚ? ᱱᱮᱜᱼᱮ ᱱᱤᱭᱟᱹ ᱢᱤᱫᱴᱟᱝ ᱫᱚᱢ ᱠᱟᱹᱢᱤ ᱜᱮᱭᱟ᱾ ᱚᱠᱟ? ᱦᱮᱸ? ᱚᱠᱟ? ᱟᱹᱞᱤᱧ ᱡᱟᱦᱟᱸ ᱛᱤᱥ ᱜᱮ ᱯᱮᱲᱟ ᱦᱤᱨᱤ ᱞᱤᱧ ᱥᱮᱱᱚᱜᱼᱟ᱾ ᱦᱚᱸ᱾ ᱪᱟᱞᱟᱜ ᱯᱤᱪᱷᱤ᱾ ᱪᱟᱞᱟᱜ ᱯᱤᱪᱷᱤ? ᱥᱩᱠᱨᱤ ᱡᱤᱞ ᱫᱚᱢ ᱮᱢᱟᱞᱤᱧᱟ᱾ ᱦᱟᱱᱟᱨ ᱵᱩᱰᱷᱤ ᱦᱚᱧᱦᱟᱨ ᱦᱟᱲᱟᱢ ᱦᱤᱥᱟᱹᱵ ᱛᱮ ᱥᱩᱠᱨᱤ ᱡᱤᱞ ᱫᱚ ᱱᱤᱱᱟᱹᱜ ᱫᱚᱧ ᱮᱢ ᱫᱟᱲᱮᱭᱟᱜᱼᱟ᱾ ᱱᱤᱱᱟᱹᱜ ᱫᱚ ᱵᱟᱝᱟ, ᱡᱚᱢ ᱵᱤ ᱡᱚᱢ᱾ ᱥᱩᱠᱨᱤ ᱡᱤᱞ ᱡᱚᱢ ᱵᱤ ᱡᱚᱢ ᱵᱤ ᱡᱚᱢ᱾ ᱴᱷᱤᱠ ᱜᱮᱭᱟ, ᱴᱷᱤᱠ ᱜᱮᱭᱟ, ᱤᱧᱤᱧ ᱮᱢᱚᱜᱼᱟ᱾ ᱚᱱᱟ ᱫᱚ ᱨᱮᱵᱮᱱ ᱠᱟᱹᱱᱟᱹᱧ᱾ ᱦᱳᱭ ᱛᱚᱵᱮ, ᱫᱚ ᱵᱮᱥ ᱛᱮ ᱪᱟᱞᱟᱜ ᱵᱤᱱ᱾ ᱟᱞᱚᱢ ᱜᱩᱡᱩᱜᱼᱟ ᱵᱤᱴᱤ᱾ ᱵᱟᱝᱟ ᱵᱟ, ᱵᱟᱹᱧ ᱜᱩᱡᱩᱜᱼᱟ᱾ ᱮ ᱵᱤᱴᱤ, ᱢᱟᱦᱫᱮᱨ ᱦᱤᱞᱳᱜ 50 ᱴᱟᱠᱟᱧ ᱮᱢᱟᱜ ᱢᱮ ᱛᱟᱦᱮᱸ ᱫᱚ, ᱚᱠᱟᱨᱮᱢ ᱫᱚᱦᱚ ᱠᱟᱜ? ᱵᱤᱴᱤ᱾ ᱮ ᱜᱚ, ᱟᱞᱚᱢ ᱦᱤᱲᱤᱧᱟ, ᱚᱱᱟ ᱟᱢ ᱨᱩᱣᱟᱹᱲ ᱦᱚᱪᱚᱭᱟ᱾ ᱚᱱᱟ ᱫᱚ ᱧᱮᱞ ᱟᱠᱟᱫ ᱤᱧ, ᱚᱱᱟ ᱫᱚᱠᱛᱟ ᱛᱷᱩᱞᱤ ᱨᱮ ᱫᱚᱦᱚ ᱟᱠᱟᱫ᱾ ᱳᱦᱳ, ᱫᱚᱠᱛᱟ ᱛᱷᱩᱞᱤ ᱨᱮ? ᱦᱳᱭ᱾ ᱪᱚᱞᱚ, ᱪᱚᱞᱚ, ᱪᱚᱞᱚ᱾ ᱫᱮᱞᱟ, ᱫᱮᱞᱟ᱾